ᱦᱮᱞᱳ ᱜᱟᱛᱮ, ᱯᱩᱭᱞᱩ ᱥᱟᱱᱟᱢ ᱠᱚ ᱡᱚᱦᱟᱨ, ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧ ᱧᱮᱞᱮᱫ ᱯᱮᱭᱟ ᱞᱮ ᱚᱰᱚᱠ ᱩᱛᱟᱹᱨ ᱠᱟᱱᱟ ᱦᱟᱸᱜ, ᱪᱮ ᱛᱮᱦᱮᱧ ᱢᱤᱫᱴᱟᱝ ᱵᱷᱟᱭ ᱦᱟᱸᱜ ᱮ ᱢᱮᱥᱮᱡᱽ ᱟᱠᱟᱫᱼᱟ, ᱪᱤᱞᱤ ᱥᱟᱝᱠᱷᱟᱹᱭ ᱢᱩᱨᱢᱩ᱾ ᱟᱨ ᱩᱱᱤ ᱢᱮᱱ ᱞᱮᱫᱼᱟ, "ᱫᱟᱫᱟ, ᱟᱯᱮ ᱠᱤᱥ ᱨᱮᱭᱟᱜ ᱯᱟᱨᱠ ᱫᱮᱠᱷᱟᱣ ᱵᱤᱱ ᱟᱨ ᱚᱱᱟ ᱵᱤᱞᱰᱤᱝ ᱠᱚᱨᱮᱱᱟᱜ ᱵᱷᱤᱭᱩ ᱫᱮᱠᱷᱟᱣ ᱵᱤᱱ᱾" ᱟᱨ ᱛᱮᱦᱮᱧ ᱦᱟᱸᱜ ᱟᱞᱮ ᱪᱟᱞᱟᱜ ᱠᱟᱱᱟ ᱡᱚᱛᱚ ᱦᱚᱲ, ᱱᱩᱠᱩ ᱡᱚᱛᱚ ᱦᱟᱸᱜ ᱤᱧ ᱨᱮᱱ ᱜᱟᱛᱮ ᱠᱟᱱᱟ ᱠᱚ ᱛᱟᱵᱚᱱ, ᱟᱞᱮ ᱨᱮᱱ ᱵᱮᱥᱴ ᱯᱷᱨᱮᱱᱰ᱾ ᱟᱨ ᱱᱩᱠᱩ ᱫᱚ ᱢᱟᱲᱟᱝ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ᱾ ᱢᱟ ᱛᱟᱵᱚᱱ ᱠᱤᱪᱷᱤ ᱚᱰᱤᱭᱮᱱᱥ ᱠᱚ ᱟᱹᱵᱤᱱ ᱠᱤᱪᱷᱤ ᱢᱮᱱ ᱧᱚᱜ ᱵᱤᱱ ᱢᱟᱥᱮ᱾ ᱡᱚᱦᱟᱨ᱾ ᱟᱨ ᱛᱮᱦᱮᱧ ᱫᱚ ᱦᱟᱸᱜ ᱩᱱᱤ ᱵᱟᱹᱵᱩ ᱜᱤᱫᱽᱨᱟᱹ ᱟᱨ ᱵᱟᱝ ᱡᱟᱦᱟᱸ ᱩᱱᱤ ᱦᱟᱸᱜ ᱟᱵᱚᱭᱤᱡ ᱯᱮᱲᱟ ᱦᱚᱲ ᱜᱮ ᱡᱟᱦᱟᱸ ᱦᱟᱸᱜ ᱩᱱᱤ ᱢᱮᱥᱮᱡᱽ ᱟᱠᱟᱫᱼᱟᱭ, ᱛᱚ ᱛᱮᱦᱮᱧ ᱫᱚ ᱩᱱᱠᱤᱱᱟᱜ ᱟᱥᱟ ᱵᱚ ᱯᱩᱨᱟᱹᱣ ᱟᱵᱚ᱾ ᱟᱨ ᱛᱮᱦᱮᱧ ᱫᱚ ᱦᱟᱸᱜ ᱚᱸᱰᱮᱧ ᱪᱟᱞᱟᱜ ᱠᱟᱱᱟ ᱛᱟᱵᱚᱱ ᱦᱟᱸᱜ, ᱚᱱᱟ ᱡᱟᱭᱜᱟᱴᱟ ᱢᱟᱱᱮ ᱟᱞᱮ ᱠᱤᱥ ᱨᱮᱭᱟᱜ ᱦᱟᱸᱜ, ᱪᱮᱫ ᱠᱚ ᱞᱟᱹᱭᱟ, ᱚᱱᱟ ᱯᱟᱨᱠ ᱟᱨ ᱚᱱᱟ ᱨᱮᱱᱟᱜ ᱵᱤᱞᱰᱤᱝ ᱤᱧ ᱫᱮᱠᱷᱟᱣ ᱵᱮᱱᱟ ᱛᱟᱵᱚᱱ ᱦᱟᱸᱜ᱾ ᱟᱨ ᱛᱮᱦᱮᱧ ᱛᱟᱵᱚᱱ ᱵᱷᱤᱰᱤᱭᱳ ᱯᱩᱨᱟᱹ ᱠᱚᱱᱴᱤᱱᱤᱭᱩ ᱵᱷᱤᱰᱤᱭᱳ ᱨᱮ ᱱᱟᱣᱟ ᱜᱮ ᱯᱮ ᱦᱮᱡ ᱛᱟᱵᱚᱱ, ᱵᱷᱤᱰᱤᱭᱳ ᱠᱚ ᱞᱟᱭᱤᱠ ᱢᱟ, ᱥᱮᱭᱟᱨ ᱢᱟ, ᱠᱚᱢᱮᱱᱴ ᱢᱟ ᱛᱟᱵᱚᱱ᱾ ᱟᱨ ᱱᱤᱦᱟᱹᱛ ᱜᱮ ᱟᱵᱚ ᱥᱟᱵᱥᱠᱨᱟᱭᱤᱵ ᱵᱟᱴᱚᱱ ᱫᱚ ᱫᱟᱵᱟᱣ ᱟᱞᱚᱵᱚᱱ ᱦᱤᱲᱤᱧ ᱢᱟ᱾ ᱟᱨ ᱫᱮᱞᱟ ᱵᱚᱱ ᱡᱟᱹᱥᱛᱤ ᱵᱟᱝ ᱰᱮᱨᱤ ᱠᱟᱛᱮ ᱫᱮᱞᱟ ᱵᱷᱤᱰᱤᱭᱳ ᱵᱚᱱ ᱢᱩᱪᱟᱹᱫ ᱮᱦᱚᱵ ᱠᱟᱜ ᱞᱮᱜᱮ᱾ ᱛᱟᱵᱚᱱ ᱯᱷᱟᱭᱱᱟᱞ ᱦᱮᱡ ᱥᱮᱴᱮᱨ ᱮᱱᱟ ᱚᱱᱟ ᱡᱟᱭᱜᱟ ᱛᱟᱵᱚᱱ ᱦᱟᱸᱜ, ᱡᱟᱦᱟᱸ ᱡᱟᱭᱜᱟ ᱩᱱᱤ ᱵᱷᱟᱭ ᱦᱟᱸᱜ ᱪᱤᱞᱤ ᱥᱟᱝᱠᱷᱟᱹᱭ ᱢᱩᱨᱢᱩ ᱠᱚᱲᱟ ᱦᱟᱸᱜ ᱛᱟᱵᱚᱱ SMS ᱞᱟᱜᱼᱟ, ᱢᱟ ᱫᱟᱫᱟ, ᱠᱤᱥ ᱨᱮᱭᱟᱜ ᱛᱟᱵᱚᱱ ᱯᱟᱨᱠ ᱫᱮᱠᱷᱟᱣ ᱧᱚᱜ ᱦᱚᱪᱚ ᱞᱮᱯᱮ᱾ ᱟᱨ ᱛᱟᱵᱚᱱ ᱦᱟᱸᱜ ᱯᱷᱟᱭᱱᱟᱞ ᱛᱮ ᱚᱸᱰᱮ ᱢᱤᱱᱟᱹᱧᱟ ᱛᱟᱵᱚᱱ, ᱟᱨ ᱱᱚᱣᱟ ᱠᱚᱫᱚ ᱦᱟᱸᱜ ᱚᱱᱟ ᱟᱞᱮᱭᱟᱜ ᱢᱩᱫᱤᱨ ᱨᱮᱭᱟᱜ ᱨᱟᱥᱛᱟ ᱨᱮᱭᱟᱜ ᱠᱟᱱᱟ ᱛᱟᱵᱚᱱ ᱦᱟᱸᱜ, ᱱᱚᱣᱟ ᱫᱚ ᱢᱟᱥ ᱨᱟᱥᱛᱟ᱾ ᱱᱚᱣᱟ ᱫᱚ ᱦᱟᱸᱜ ᱟᱞᱮ ᱫᱩᱵᱟᱨᱟ ᱦᱟᱸᱜ ᱤᱧ ᱟᱹᱜᱩ ᱯᱮᱭᱟ, ᱛᱚ ᱱᱚᱣᱟ ᱵᱷᱤᱰᱤᱭᱳ ᱫᱚ ᱦᱟᱸᱜ ᱯᱟᱨᱥᱚᱱᱟᱞ ᱤᱧ ᱟᱹᱜᱩᱭᱟ ᱛᱟᱵᱚᱱ ᱦᱟᱸᱜ᱾ ᱟᱨ ᱫᱮᱞᱟ ᱵᱚᱱ ᱛᱮᱦᱮᱧ ᱫᱚ ᱚᱱᱟ ᱯᱟᱨᱠ ᱨᱮᱜᱮ ᱵᱚᱞᱚ ᱵᱟᱲᱟ ᱠᱟᱛᱮ ᱱᱤᱛᱚᱜ ᱤᱧ ᱫᱮᱠᱷᱟᱣ ᱵᱚᱱᱟ ᱛᱟᱵᱚᱱ, ᱟᱨ ᱩᱱᱤ ᱠᱚᱲᱟ ᱦᱟᱸᱜ ᱟᱥᱟᱧ ᱯᱩᱨᱟᱹᱣ ᱠᱟᱜ ᱛᱟᱵᱚᱱᱟ᱾ ᱟᱨ ᱱᱚᱝᱠᱟ ᱡᱩᱫᱤ ᱡᱟᱦᱟᱸ ᱨᱮ ᱠᱤᱥ ᱨᱮ ᱟᱯᱮ SMS ᱟᱹᱧᱟ ᱟᱨ ᱵᱟᱝ ᱠᱚᱢᱮᱱᱴ ᱟᱹᱧᱟ ᱮᱱᱠᱷᱟᱱ ᱛᱟᱵᱚᱱ ᱤᱧ ᱱᱤᱦᱟᱹᱛ ᱜᱮ ᱚᱱᱟ ᱠᱤᱴ ᱨᱮᱭᱟᱜ ᱵᱟᱝ ᱠᱤᱥ ᱨᱮᱭᱟᱜ ᱤᱧ ᱡᱚᱛᱚᱧ ᱫᱮᱠᱷᱟᱣ ᱫᱟᱲᱮᱭᱟᱯᱮ ᱛᱟᱵᱚᱱ᱾ ᱟᱨ ᱛᱟᱵᱚᱱ ᱡᱟᱹᱥᱛᱤ ᱫᱚ ᱦᱟᱸᱜ ᱵᱷᱤᱰᱤᱭᱳ ᱠᱚᱫᱚ ᱦᱟᱸᱜ ᱤᱧ ᱫᱮᱠᱷᱟᱣ ᱵᱚᱱᱟ, ᱟᱨᱦᱚᱸ ᱡᱮ ᱡᱚᱛᱚ ᱜᱮ ᱦᱟᱸᱜ ᱤᱧ ᱯᱟᱨᱴ ᱵᱟᱭ ᱯᱟᱨᱴ ᱤᱧ ᱟᱹᱜᱩᱭᱟ ᱛᱟᱵᱚᱱ, ᱧᱮᱞ ᱠᱟᱜ ᱯᱮ ᱦᱟᱸᱜ ᱛᱟᱵᱚᱱ ᱢᱩᱪᱟᱹᱫ ᱫᱷᱟᱹᱵᱤᱡ ᱧᱮᱞ ᱯᱮ ᱦᱮᱸ᱾ ᱟᱨ ᱡᱩᱫᱤ ᱵᱷᱤᱰᱤᱭᱳ ᱛᱟᱵᱚᱱ ᱵᱮᱥ ᱯᱮ ᱵᱩᱡᱷᱟᱹᱣᱟ ᱛᱟᱵᱚᱱ ᱱᱤᱭᱟᱹ ᱫᱷᱟᱣ ᱤᱧ ᱞᱟᱭᱤᱠ ᱢᱟ, ᱥᱮᱭᱟᱨ ᱢᱟ ᱛᱟᱵᱚᱱ, ᱟᱨ ᱮᱱᱠᱷᱟᱱ ᱱᱚᱣᱟ ᱯᱚᱨᱮ ᱦᱟᱸᱜ ᱤᱧ ᱟᱹᱜᱩᱭᱟ ᱟᱨᱦᱚᱸ ᱢᱚᱱᱫᱤᱨ ᱠᱚᱨᱮᱱᱟᱜ ᱟᱨ ᱵᱟᱝ ᱡᱟᱦᱟᱱᱟᱜ ᱟᱞᱮ ᱟᱨ ᱡᱟᱦᱟᱸ ᱢᱮᱱᱟᱜᱼᱟ, ᱡᱟᱦᱟᱸ ᱛᱤᱱᱟᱹᱜ ᱤᱧ ᱵᱟᱹᱠᱤ ᱢᱮᱱᱟᱜ ᱛᱟᱵᱚᱱ ᱦᱟᱸᱜ᱾ ᱟᱨ ᱛᱟᱵᱚᱱ ᱛᱮᱦᱮᱧ ᱫᱚ ᱦᱟᱸᱜ ᱤᱧ ᱚᱠᱟ ᱞᱮᱠᱟᱧ ᱞᱟᱹᱭ ᱟᱯᱮᱭᱟ, ᱢᱟᱱᱮ ᱛᱮᱦᱮᱧ ᱫᱚ ᱦᱟᱸᱜ ᱩᱱᱟᱹᱜ ᱦᱮᱨᱮᱡ ᱟᱨᱡᱤᱧ ᱫᱚ ᱵᱟᱝᱟ ᱡᱮ ᱩᱱᱤ ᱵᱷᱟᱭ SMS ᱠᱮᱫ ᱡᱮ ᱵᱟᱝ, ᱚᱱᱟ ᱫᱚ ᱵᱟᱝ, ᱡᱮ ᱟᱯᱮ ᱛᱟᱵᱚᱱ ᱡᱟᱦᱟᱸ ᱜᱮ ᱠᱤᱥ ᱨᱮ ᱵᱚᱞᱚᱜ ᱠᱟᱱᱟ ᱟᱨ ᱵᱟᱝ ᱡᱟᱦᱟᱸ ᱜᱮ ᱤᱧᱟᱹᱜ ᱵᱷᱤᱰᱤᱭᱳ ᱯᱮ ᱧᱮᱞᱮᱫ ᱛᱟᱵᱚᱱ, ᱟᱯᱮ ᱠᱚᱢᱮᱱᱴ ᱯᱮ, ᱵᱟᱝ ᱫᱟᱫᱟ ᱟᱞᱮ ᱱᱚᱸᱰᱮᱱᱟᱜ ᱵᱷᱤᱰᱤᱭᱳ ᱟᱹᱜᱩᱭ ᱢᱮ, ᱟᱨ ᱛᱟᱵᱚᱱ ᱤᱧ ᱱᱤᱦᱟᱹᱛ ᱤᱧ ᱱᱚᱸᱰᱮᱱᱟᱜ ᱵᱷᱤᱰᱤᱭᱳ ᱟᱹᱜᱩᱭ ᱯᱮ ᱛᱟᱵᱚᱱ᱾ ᱟᱨ ᱫᱮᱞᱟ ᱵᱚᱱ ᱡᱟᱹᱥᱛᱤ ᱰᱮᱨᱤ ᱵᱟᱝ ᱠᱟᱛᱮ ᱫᱮᱞᱟ ᱵᱚᱱ ᱱᱤᱛᱚᱜ ᱫᱚ ᱵᱷᱤᱛᱨᱤ ᱥᱮᱫ ᱵᱚᱱ ᱮᱱᱴᱨᱤ ᱞᱮᱜᱮ᱾ ᱟᱨ ᱫᱮᱞᱟ ᱵᱚᱱ ᱵᱷᱤᱰᱤᱭᱳ ᱫᱚᱵᱚᱱ ᱢᱩᱪᱟᱹᱫ ᱫᱷᱟᱹᱵᱤᱡ᱾ ᱟᱨ ᱱᱚᱜᱼᱚ ᱱᱚᱝᱠᱟ ᱛᱮ ᱧᱮᱞ ᱯᱮ, ᱛᱮᱦᱮᱧᱟᱜ ᱵᱷᱤᱰᱤᱭᱳ ᱫᱚ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ ᱛᱟᱵᱚᱱ᱾ ᱧᱮᱞ ᱯᱮ, ᱛᱮᱦᱮᱧ ᱫᱚ ᱟᱨ ᱢᱟᱱᱮ ᱯᱩᱨᱟᱹ ᱦᱮᱡ ᱩᱛᱟᱹᱨ ᱠᱟᱱᱟ ᱟᱞᱮ ᱠᱤᱥ ᱨᱮᱭᱟᱜ ᱦᱟᱸᱜ, ᱢᱟᱱᱮ ᱥᱟᱭᱮᱱᱥ ᱯᱟᱨᱠ ᱛᱟᱵᱚᱱ, ᱱᱚᱣᱟ ᱫᱚ ᱪᱤᱞᱰᱨᱮᱱ ᱯᱟᱨᱠ ᱠᱟᱱᱟ ᱛᱟᱵᱚᱱ ᱦᱟᱸᱜ᱾ ᱟᱨ ᱱᱚᱣᱟ ᱯᱚᱨᱮ ᱦᱟᱱᱟ ᱯᱟᱦᱴᱟ ᱨᱮ ᱢᱮᱱᱟᱜ ᱛᱟᱵᱚᱱᱟ ᱦᱟᱸᱜ ᱥᱟᱭᱮᱱᱥ ᱯᱟᱨᱠ᱾ ᱟᱨ ᱱᱩᱠᱩ ᱡᱟᱦᱟᱸ ᱞᱮᱠᱟ ᱵᱚᱱ ᱟᱵᱚ, ᱟᱫᱚ ᱢᱟᱱᱮ ᱟᱵᱚᱨᱮᱱ ᱟᱹᱫᱤᱵᱟᱹᱥᱤ ᱦᱚᱲ ᱱᱚᱣᱟ ᱠᱚᱨᱮ ᱠᱚ ᱵᱮᱱᱟᱣ ᱠᱮᱫ ᱠᱚᱣᱟ ᱛᱟᱵᱚᱱ, ᱢᱟᱱᱮ ᱟᱵᱚ ᱟᱹᱫᱤᱵᱟᱹᱥᱤ ᱨᱮᱭᱟᱜ ᱢᱟᱱᱮ ᱢᱩᱲ ᱛᱮᱫ ᱛᱚ ᱵᱟᱭ ᱢᱩᱪᱟᱹᱫ ᱟᱠᱟᱱ ᱜᱮᱭᱟ, ᱡᱮ ᱵᱟᱝᱟ ᱠᱤᱥ ᱯᱞᱟ ᱚᱱᱟ ᱠᱚᱠᱚ ᱪᱮᱫᱚᱜ ᱠᱟᱱᱟ ᱧᱮᱞ ᱧᱮᱞ ᱛᱮ᱾ ᱟᱨ ᱟᱵᱚ ᱟᱹᱫᱤᱵᱟᱹᱥᱤ ᱠᱚᱨᱮᱱ ᱢᱟᱱᱮ ᱩᱱᱠᱩ ᱧᱮᱞ ᱠᱚᱛᱮ, ᱢᱟᱱᱮ ᱡᱮᱦᱮᱛᱩ ᱱᱚᱰᱮ ᱮᱠᱷᱮᱱ ᱟᱹᱫᱤᱵᱟᱹᱥᱤ ᱛᱟᱦᱮᱱ ᱠᱟᱱᱟ ᱥᱮ ᱠᱚ, ᱮᱱᱠᱷᱟᱱ ᱫᱚ ᱡᱚᱛᱚ ᱦᱟᱸᱜ ᱱᱩᱠᱩ ᱫᱚ ᱚᱱᱟ ᱟᱹᱫᱤᱵᱟᱹᱥᱤ ᱟᱠᱚᱣᱟᱜ ᱱᱩᱠᱩ ᱟᱭᱳᱼᱵᱟᱵᱟ ᱧᱮᱞ ᱠᱟᱛᱮ ᱦᱟᱸᱜ ᱠᱤᱪᱷᱩ ᱠᱚ ᱪᱮᱫ ᱧᱚᱜ ᱠᱟᱱᱟ, ᱵᱟᱝᱟ ᱟᱞᱮᱭᱟᱜ ᱨᱤᱛᱤ ᱱᱤᱛᱤ ᱱᱚᱣᱟ ᱠᱟᱱᱟ, ᱟᱞᱮᱭᱟᱜ ᱥᱚᱝᱥᱠᱨᱤᱛᱤ ᱱᱚᱣᱟ ᱠᱟᱱᱟ, ᱚᱱᱟ ᱠᱚ ᱧᱮᱞ ᱠᱷᱟᱹᱛᱤᱨ ᱜᱮ ᱦᱟᱸᱜ ᱱᱚᱣᱟ ᱫᱚᱠᱚ ᱵᱮᱱᱟᱣ ᱠᱟᱫ ᱛᱟᱵᱚᱱ᱾ ᱱᱩᱠᱩ ᱧᱮᱞ ᱠᱚᱯᱮ ᱡᱚᱛᱚ, ᱦᱮᱸ᱾ ᱟᱨ ᱡᱩᱫᱤ ᱵᱷᱤᱰᱤᱭᱳ ᱛᱟᱵᱚᱱ ᱵᱮᱥ ᱯᱮ ᱵᱩᱡᱷᱟᱹᱣ ᱛᱟᱵᱚᱱ, ᱱᱤᱦᱟᱹᱛ ᱜᱮ ᱦᱟᱸᱜ ᱤᱧ ᱵᱟᱲᱟᱭ ᱦᱚᱪᱚᱧ ᱯᱮ᱾ ᱟᱨ ᱱᱚᱝᱠᱟ ᱜᱮ ᱟᱨᱦᱚᱸ ᱵᱮᱥ ᱵᱮᱥᱟᱜ ᱤᱧ ᱟᱹᱜᱩᱭ ᱯᱮ ᱛᱟᱵᱚᱱ ᱦᱟᱸᱜ᱾ ᱟᱨ ᱫᱮᱞᱟ ᱵᱚᱱ ᱡᱟᱹᱥᱛᱤ ᱦᱟᱸᱜ ᱢᱟᱲᱟᱝ ᱥᱮᱫ ᱤᱧ ᱪᱟᱞᱟᱜ ᱠᱟᱱᱟ, ᱡᱚᱛᱚ ᱤᱧ ᱫᱮᱠᱷᱟᱣ ᱯᱮ ᱛᱟᱵᱚᱱᱟ᱾ ᱛᱮᱦᱮᱧ ᱫᱚ ᱟᱨ ᱱᱚᱣᱟ ᱥᱟᱭᱮᱱᱥ, ᱱᱚᱣᱟ ᱛᱮᱦᱮᱧ ᱫᱚ ᱯᱟᱨᱠ ᱤᱧ ᱦᱮᱡ ᱟᱠᱟᱱᱟ, ᱢᱟᱱᱮ ᱛᱮᱦᱮᱧ ᱫᱚ ᱵᱟᱨᱭᱟ ᱯᱟᱨᱠ ᱤᱧ ᱦᱮᱡ ᱟᱠᱟᱱᱟ ᱛᱟᱵᱚᱱ ᱦᱟᱸᱜ᱾ ᱢᱤᱫ ᱫᱷᱟᱣ ᱛᱮ ᱛᱮᱦᱮᱧ ᱫᱚ ᱵᱟᱨᱭᱟ ᱯᱟᱨᱠ ᱤᱧ ᱫᱮᱠᱷᱟᱣ ᱵᱮᱱᱟ, ᱥᱟᱭᱮᱱᱥ ᱯᱟᱨᱠ ᱟᱨ ᱱᱚᱣᱟ ᱪᱤᱞᱰᱨᱮᱱ ᱯᱟᱨᱠ᱾ ᱟᱨ ᱫᱮᱞᱟ ᱵᱚᱱ ᱦᱟᱸᱜ ᱯᱷᱟᱥᱴ ᱱᱩᱠᱩ ᱵᱚᱱ ᱧᱮᱞ ᱠᱚ ᱞᱮᱜᱮ᱾ ᱟᱨ ᱡᱮᱛᱮ ᱨᱮ ᱛᱟᱵᱚᱱ, ᱟᱨ ᱡᱮᱛᱮ ᱵᱮᱲᱟ ᱛᱟᱵᱚᱱ ᱤᱧ ᱛᱟᱦᱮᱸ ᱠᱟᱱᱟ ଷଷ୍ଠ ᱠᱞᱟᱥ, ଷଷ୍ଠ ᱠᱞᱟᱥ ᱛᱟᱵᱚᱱ ᱡᱮᱛᱮ ᱵᱮᱲᱟ ᱤᱧ ᱛᱟᱦᱮᱸ ᱠᱟᱱᱟ, ᱤᱧ ᱱᱤᱛᱚᱜ ᱫᱚ ᱱᱚᱜᱼᱚ ᱱᱟ ᱵᱤᱞᱰᱤᱝ ᱠᱞᱟᱥ ᱮᱫ ᱛᱟᱦᱮᱱ ᱛᱟᱵᱚᱱ ᱱᱚᱰᱮ᱾ ᱟᱨ ᱱᱚᱣᱟ ᱫᱚ ᱦᱟᱸᱜ ᱥᱢᱟᱨᱴ ᱵᱤᱞᱰᱤᱝ ᱢᱮᱱᱛᱮ ᱠᱚ ᱢᱮᱛᱟᱜᱟᱜᱼᱟ᱾ ᱟᱨ ᱱᱚᱰᱮ ᱜᱮ ᱡᱟᱦᱟᱸ ᱛᱤᱱᱟᱹᱜ ᱟᱞᱮ ଷଷ୍ଠ ᱞᱮ ᱛᱟᱦᱮᱸ ᱠᱟᱱ ᱛᱟᱦᱮᱸᱱ, ᱢᱟᱱᱮ ଷଷ୍ଠ ᱢᱚᱛᱞᱚᱵ ᱚᱠᱟ ᱞᱮᱠᱟ, ᱡᱟᱦᱟᱸ ᱛᱤᱱᱟᱹᱜ ᱟᱞᱮ ᱨᱟᱠᱟᱵ ᱮᱱᱟ ଷଷ୍ଠ, ᱩᱱ ଷଷ୍ଠ ᱨᱟᱠᱟᱵ ᱛᱚᱨᱟ ᱠᱷᱚᱱᱟᱜ ᱜᱮ ᱟᱞᱮ ᱱᱚᱰᱮ ᱞᱮ ᱠᱞᱟᱥ ᱮᱦᱚᱵ ᱟᱠᱟᱫᱼᱟ ᱛᱟᱵᱚᱱ᱾ ᱟᱨ ᱯᱷᱟᱥᱴ ᱫᱚ ᱟᱞᱮ ᱜᱮ ᱱᱚᱰᱮ, ᱱᱚᱣᱟ ᱵᱤᱞᱰᱤᱝ ᱫᱚ ᱟᱞᱮ ᱜᱮᱞᱮ ᱠᱞᱟᱥ ᱞᱮᱫ ᱛᱟᱦᱮᱸᱱ᱾ ᱛᱟᱨᱯᱚᱨᱮ ᱱᱤᱛᱚᱜ ᱫᱚ ᱦᱟᱸᱜ ᱱᱩᱠᱩ ᱛᱤᱱᱟᱹᱜ ଷଷ୍ଠ, ᱥᱚᱯᱛᱚᱢ, ᱚᱥᱴᱚᱢ ᱪᱮ ᱱᱚᱵᱚᱢ ᱫᱷᱟᱹᱵᱤᱡ ᱠᱚ ᱯᱟᱲᱦᱟᱣ ᱤᱭᱟᱹ ᱠᱚᱣᱟ ᱛᱟᱵᱚᱱ ᱦᱟᱸᱜ, ᱢᱟᱱᱮ ᱠᱞᱟᱥᱮᱫᱼᱟ ᱠᱚ, ᱦᱮᱸ ᱞᱟ᱾ ᱟᱨ ᱱᱚᱜᱼᱚ ᱱᱚᱝᱠᱟ ᱠᱚ ᱵᱮᱱᱟᱣ ᱟᱠᱟᱫ ᱫᱚ, ᱵᱮᱱᱟᱣ ᱱᱚᱜᱼᱚ ᱱᱚᱝᱠᱟ ᱠᱚ ᱜᱚᱞᱴᱷᱟ ᱤᱫᱤ ᱜᱚᱫ ᱟᱠᱟᱱᱟ᱾ ᱱᱚᱝᱠᱟ ᱠᱚ ᱵᱮᱱᱟᱣ ᱠᱟᱜᱼᱟ, ᱦᱮᱸ ᱞᱟ᱾ ᱱᱚᱜᱼᱚ ᱱᱚᱝᱠᱟ ᱧᱮᱞ ᱯᱮ ᱛᱟᱵᱚᱱ᱾ ᱟᱨ ᱱᱚᱣᱟ ᱫᱚ ᱛᱟᱦᱮᱱ ᱢᱟᱲᱟᱝ ᱛᱟᱦᱮᱱ ᱯᱩᱨᱟᱹ ᱠᱚ ᱯᱩᱨᱟᱹ ᱥᱟᱯᱷᱟ ᱜᱮ ᱛᱟᱦᱮᱸ ᱠᱟᱱᱟ ᱨᱚᱝᱜᱚ ᱠᱚ, ᱟᱨ ᱱᱤᱛᱚᱜ ᱫᱚ ᱚᱱᱟ ᱫᱟᱜ ᱤᱫᱤ ᱠᱟᱛᱮ ᱛᱟᱵᱚᱱ ᱦᱟᱸᱜ ᱚᱱᱟ ᱨᱚᱝᱜᱚ ᱠᱚᱫᱚ ᱦᱟᱸᱜ ᱪᱷᱟᱲᱟᱣ ᱤᱫᱤ ᱜᱚᱫ ᱟᱠᱟᱱᱟ, ᱦᱮᱸ ᱞᱟ᱾ ᱟᱨ ᱛᱟᱵᱚᱱ ᱱᱚᱣᱟ ᱡᱟᱹᱥᱛᱤ ᱢᱟᱱᱮ ᱵᱟᱹᱲᱤᱡ ᱠᱚ ᱟᱞᱚ ᱯᱮ ᱵᱷᱟᱹᱵᱤᱭᱟ, ᱵᱟᱝ ᱫᱟᱫᱟ ᱚᱡᱽᱨᱟ ᱚᱡᱽᱨᱟ ᱫᱮᱠᱷᱟ ᱞᱮ, ᱚᱱᱟ ᱠᱚᱫᱚ ᱵᱟᱝᱟ᱾ ᱛᱟᱵᱚᱱ ᱟᱨ ᱱᱚᱣᱟ ᱫᱟᱜ ᱤᱫᱤ ᱠᱟᱛᱮ ᱜᱮ ᱟᱨ ᱱᱚᱣᱟ ᱫᱚ ᱢᱟᱱᱮ ᱚᱱᱟ ᱫᱟᱨᱮ ᱨᱮᱭᱟᱜ ᱚᱱᱟ ᱯᱟᱞᱦᱟ ᱠᱚ ᱧᱩᱨᱩᱜ ᱠᱟᱱ ᱠᱷᱟᱹᱛᱤᱨ ᱜᱮ ᱦᱟᱸᱜ ᱛᱮᱦᱮᱧ ᱫᱚ ᱚᱱᱟ ᱤᱭᱟᱹ ᱫᱷᱟᱨᱟ ᱧᱮᱞᱚᱜ ᱠᱟᱱᱟ ᱛᱟᱵᱚᱱ ᱦᱟᱸᱜ, ᱢᱟᱱᱮ ᱚᱡᱽᱨᱟ ᱫᱷᱟᱨᱟ ᱢᱟᱛᱞᱚᱵ ᱚᱠᱟ ᱞᱮᱠᱟ ᱫᱟᱜ ᱠᱟᱜ ᱥᱮ ᱫᱤᱱ ᱫᱷᱟᱨᱟ ᱜᱮ ᱫᱟᱜᱮᱜ ᱛᱟᱵᱚᱱ ᱦᱟᱸᱜ, ᱟᱨ ᱪᱮᱫ ᱞᱮᱠᱟᱧ ᱞᱟᱹᱭ ᱟᱯᱮᱭᱟ᱾ ᱟᱨ ᱛᱟᱵᱚᱱ ᱱᱚᱜᱼᱚ ᱱᱚᱣᱟ ᱠᱚᱨᱮ ᱫᱚ ᱤᱧ ᱫᱚ ᱛᱟᱦᱮᱱ ᱠᱷᱮᱲᱚ, ᱢᱟᱲᱟᱝ ᱫᱚ ᱦᱟᱸᱜ ᱞᱮ ᱠᱷᱮᱲᱚ ᱵᱟᱲᱟᱭᱟ ᱱᱚᱣᱟ ᱠᱚᱨᱮ ᱜᱮ᱾ ᱛᱟᱨᱯᱚᱨᱮ ᱢᱟ ᱫᱚᱥᱚᱢ ᱵᱳᱨᱰ ᱮᱢ ᱯᱚᱨᱮ ᱢᱟ ᱦᱟᱱᱛᱮ ᱱᱟᱛᱮ ᱠᱚ ᱤᱫᱤ ᱠᱮᱫ ᱞᱮᱠᱷᱟᱱ ᱢᱟ ᱦᱟᱸᱜ ᱡᱚᱛᱚ ᱞᱮ ᱯᱟᱥᱱᱟᱣ ᱜᱚᱫ ᱮᱱᱟ ᱛᱟᱵᱚᱱ, ᱦᱮᱸ ᱞᱟ᱾ ᱟᱨ ᱛᱚ ᱦᱟᱸᱜ ᱪᱮᱫ ᱞᱮᱠᱟ ᱞᱟᱹᱭ ᱟᱯᱮᱭᱟ, ᱟᱨ ᱡᱩᱫᱤ ᱦᱟᱸᱜ ᱵᱮᱥ ᱯᱮ ᱵᱩᱡᱷᱟᱹᱣᱮᱫ ᱛᱟᱵᱚᱱ ᱵᱷᱤᱰᱤᱭᱳ ᱠᱚ ᱦᱟᱸᱜ, ᱤᱧ ᱱᱤᱦᱟᱹᱛ ᱵᱟᱲᱟᱭ ᱦᱚᱪᱚᱧ ᱯᱮ ᱛᱟᱵᱚᱱ᱾ ᱟᱨ ᱱᱚᱣᱟ ᱥᱩᱨ ᱥᱩᱨ, ᱮᱱᱠᱷᱟᱱ ᱱᱚᱣᱟ ᱥᱩᱨ ᱜᱮ ᱛᱟᱵᱚᱱ ᱟᱨᱚ ᱢᱮᱱᱟᱜᱼᱟ ᱵᱤᱞᱰᱤᱝ ᱦᱟᱸᱜ᱾ ᱵᱤᱞᱰᱤᱝ ᱢᱟᱱᱮ ᱚᱠᱟ ᱞᱮᱠᱟᱧ ᱞᱟᱹᱭ ᱟᱯᱮᱭᱟ, ᱵᱤᱞᱰᱤᱝ ᱫᱚ ᱵᱟᱝᱟ, ᱢᱚᱱᱫᱤᱨ ᱢᱮᱱᱟᱜ ᱛᱟᱵᱚᱱ, ᱢᱚᱱᱫᱤᱨ, ᱦᱮᱸ ᱞᱟ, ᱥᱚᱨᱤ, ᱮᱴᱟᱜ ᱤᱧ ᱞᱟᱹᱭᱮᱫ ᱛᱟᱵᱚᱱ, ᱦᱮᱸ ᱞᱟ᱾ ᱟᱨ ᱥᱩᱨ ᱛᱟᱵᱚᱱ ᱤᱭᱟᱹ ᱢᱚᱱᱫᱤᱨ ᱢᱮᱱᱟᱜᱼᱟ, ᱚᱱᱟ ᱢᱚᱱᱫᱤᱨ ᱨᱮᱭᱟᱜ ᱵᱷᱤᱰᱤᱭᱳ ᱠᱚ ᱦᱟᱸᱜ ᱤᱧ ᱟᱹᱜᱩ ᱯᱮᱭᱟᱹᱧ ᱛᱟᱵᱚᱱ ᱱᱤᱭᱟᱹ ᱵᱟᱨ, ᱢᱟᱱᱮ ᱱᱮᱠᱥᱴ ᱵᱟᱨ ᱤᱧ ᱟᱹᱜᱩ ᱯᱮᱭᱟ, ᱦᱮᱸ ᱞᱟ᱾ ᱟᱨ ᱚᱸᱰᱮ ᱱᱤᱛᱚᱜ ᱫᱮᱡ ᱧᱚᱜᱚᱜᱼᱟ, ᱚᱠᱟ ᱞᱮᱠᱟ ᱵᱩᱡᱷᱟᱹᱜ ᱠᱟᱱᱟ, ᱦᱮᱸ ᱞᱟ᱾ ᱦᱩᱰᱤᱧ ᱨᱟᱹᱯᱩᱫ ᱮᱢᱟᱱᱚᱜ ᱠᱷᱟᱱ ᱠᱚ ᱯᱤᱴᱟᱹᱣᱤᱧᱟ ᱥᱚᱠᱛᱚ᱾ ᱟᱨ ᱡᱩᱫᱤ ᱛᱟᱵᱚᱱ ᱵᱮᱥ ᱯᱮ ᱵᱩᱡᱷᱟᱹᱜᱼᱟ, ᱱᱤᱦᱟᱹᱛ ᱛᱟᱵᱚᱱ ᱤᱧ ᱵᱟᱲᱟᱭ ᱦᱚᱪᱚᱧ ᱯᱮ᱾ ᱟᱨ ᱛᱟᱵᱚᱱ ᱵᱷᱤᱰᱤᱭᱳ ᱠᱚ ᱚᱠᱟ ᱞᱮᱠᱟ ᱯᱮ ᱵᱩᱡᱷᱟᱹᱣᱮᱫ, ᱱᱤᱦᱟᱹᱛ ᱦᱟᱸᱜ ᱚᱱᱟ ᱦᱟᱸᱜ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ ᱛᱟᱵᱚᱱ, ᱦᱮᱸ ᱞᱟ᱾ ᱦᱟᱸᱜ ᱧᱮᱞᱚᱜ ᱠᱟᱱᱟ ᱛᱟᱵᱚᱱ, ᱧᱮᱞ ᱯᱮ, ᱦᱮᱸ ᱞᱟ᱾ ᱛᱟᱵᱚᱱ ᱱᱤᱛᱚᱜ ᱚᱱᱟ ᱞᱮᱠᱟᱧ ᱦᱮᱡ ᱟᱠᱟᱱᱟ ᱛᱟᱵᱚᱱ ᱦᱟᱸᱜ, ᱱᱚᱜᱼᱚᱭ ᱧᱮᱞᱮᱫ ᱯᱮ᱾ ᱟᱨ ᱡᱮᱦᱮᱛᱩ ᱩᱱᱟᱹᱜ ᱢᱟᱱᱮ ᱟᱯᱮᱭᱟᱜ ᱠᱟᱛᱷᱟ ᱠᱚ ᱛᱟᱵᱚᱱ ᱱᱤᱭᱟᱹ ᱫᱚᱦᱚ ᱦᱩᱭᱩᱜ ᱠᱟᱱᱟ ᱡᱮ ᱵᱟᱝ ᱟᱯᱮ ᱢᱟᱱᱮ ᱵᱚᱲᱦᱮ ᱢᱟᱱᱮ ᱦᱮᱡ ᱦᱩᱭᱩᱜ ᱠᱟᱱᱟ ᱵᱷᱤᱰᱤᱭᱳ ᱵᱮᱱᱟᱣ ᱠᱷᱟᱹᱛᱤᱨ᱾ ᱟᱨ ᱡᱩᱫᱤ ᱯᱮ ᱱᱚᱝᱠᱟ ᱜᱮᱯᱮ ᱢᱮᱥᱮᱡᱽ ᱤᱧᱟ, ᱵᱟᱝ ᱫᱟᱫᱟ ᱠᱤᱥ ᱵᱷᱤᱛᱤᱨ ᱨᱮ ᱡᱟᱦᱟᱸ ᱜᱮ ᱢᱮᱱᱟᱜ ᱛᱟᱵᱚᱱ ᱫᱮᱠᱷᱟᱣᱟᱹᱧ ᱯᱮ, ᱛᱚ ᱤᱧ ᱱᱤᱦᱟᱹᱛ ᱤᱧ ᱫᱮᱠᱷᱟᱣ ᱯᱮᱭᱟ ᱛᱟᱵᱚᱱ᱾ ᱟᱨ ᱛᱚ ᱤᱧ ᱡᱚᱛᱚᱣᱟᱜ ᱫᱮᱠᱷᱟᱣ ᱞᱟᱹᱜᱤᱫ ᱠᱩᱨᱩᱢᱩᱴᱩᱧ ᱪᱮᱥᱴᱟ ᱨᱤᱧ ᱛᱟᱦᱮᱱᱟ ᱛᱟᱵᱚᱱ, ᱡᱟᱦᱟᱸ ᱟᱯᱮ ᱢᱮᱥᱮᱡᱽ ᱟᱵᱚ᱾ ᱟᱨ ᱡᱩᱫᱤ ᱪᱮᱫ ᱞᱮᱠᱟ ᱯᱮ ᱵᱩᱡᱷᱟᱹᱣᱮᱫᱼᱟ ᱦᱟᱸᱜ, ᱚᱱᱟ ᱢᱟ ᱵᱟᱹᱧ ᱵᱟᱲᱟᱭᱟ ᱤᱧ ᱢᱟ ᱛᱟᱵᱚᱱ, ᱤᱧ ᱵᱷᱟᱹᱵᱤᱭᱟᱹᱧ ᱯᱟᱞᱮ ᱵᱮᱥ ᱜᱮᱯᱮ ᱵᱩᱡᱷᱟᱹᱣᱮᱫᱼᱟ ᱛᱟᱵᱚᱱ, ᱡᱮᱦᱮᱛᱩ ᱱᱚᱰᱮ ᱠᱷᱚᱱᱟᱜ ᱤᱧ ᱢᱟᱱᱮ 1 ᱠᱷᱚᱱᱟᱜ 10, ᱢᱟᱱᱮ +2 ᱯᱷᱟᱥᱴ ᱤᱭᱟᱨ ᱥᱮᱠᱮᱱᱰ ᱤᱭᱟᱨ ᱱᱚᱰᱮᱧ ᱚᱞ ᱟᱠᱟᱫ ᱥᱮ᱾ ᱠᱷᱟᱡ ᱫᱚ ᱱᱚᱣᱟ ᱠᱚᱨᱮ ᱟᱹᱰᱤ ᱫᱤᱱ ᱯᱚᱨᱮᱧ ᱦᱤᱡᱩᱜ ᱠᱟᱱᱟ ᱛᱟᱵᱚᱱ ᱱᱚᱣᱟ ᱠᱚᱨᱮ ᱫᱚ, ᱡᱮᱦᱮᱛᱩ ᱩᱱᱤ ᱢᱮᱥᱮᱡᱽ ᱠᱮᱜᱼᱟ ᱢᱮᱱᱛᱮ ᱥᱮ ᱤᱧ ᱦᱮᱡ ᱮᱱᱟ ᱛᱟᱵᱚᱱ ᱞᱟᱦᱟ ᱞᱟᱦᱟ᱾ ᱟᱨ ᱡᱩᱫᱤ ᱯᱮ ᱵᱩᱡᱷᱟᱹᱣᱟ, ᱡᱩᱫᱤ ᱟᱯᱮ ᱢᱮᱥᱮᱡᱽ ᱤᱧ ᱯᱮ ᱫᱟᱫᱟ, ᱱᱚᱣᱟ ᱯᱚᱨᱮ ᱟᱢ ᱱᱚᱰᱮᱱᱟᱜ ᱵᱷᱤᱰᱤᱭᱳ ᱟᱹᱜᱩ ᱞᱮᱢ, ᱤᱧ ᱱᱤᱦᱟᱹᱛ ᱤᱧ ᱟᱹᱜᱩᱭ ᱯᱮ ᱛᱟᱵᱚᱱ, ᱤᱧ ᱵᱟᱹᱧ ᱮᱲᱮ ᱯᱮ ᱮᱲᱮ ᱦᱚᱸ᱾ ᱟᱨ ᱠᱤᱥ ᱵᱷᱤᱛᱨᱤ ᱨᱮ ᱟᱨ ᱵᱟᱝ ᱠᱤᱴ ᱵᱷᱤᱛᱨᱤ ᱨᱮ ᱡᱟᱦᱟᱱᱟᱜ ᱵᱷᱤᱰᱤᱭᱳ ᱯᱮ ᱢᱤᱛᱟᱹᱧᱟ ᱛᱟᱵᱚᱱ, ᱤᱧ ᱚᱸᱰᱮᱱᱟᱜ ᱵᱷᱤᱰᱤᱭᱳ ᱤᱧ ᱟᱹᱜᱩᱭ ᱯᱮ, ᱦᱮᱸ᱾ ᱟᱨ ᱪᱮᱫ ᱞᱮᱠᱟ ᱛᱟᱵᱚᱱ ᱧᱮᱞᱚᱜ ᱠᱟᱱᱟ ᱵᱷᱤᱭᱩ ᱠᱚ ᱦᱟᱸᱜ, ᱤᱧ ᱱᱤᱦᱟᱹᱛ ᱵᱟᱲᱟᱭ ᱦᱚᱪᱚᱧ ᱢᱮ ᱛᱟᱵᱚᱱ᱾ ᱟᱨ ᱡᱩᱫᱤ ᱵᱮᱥ ᱯᱮ ᱵᱩᱡᱷᱟᱹᱣᱮᱫ ᱛᱟᱵᱚᱱ, ᱤᱧ ᱚᱱᱟ ᱦᱚᱸ ᱵᱟᱲᱟᱭ ᱦᱚᱪᱚᱧ ᱯᱮ᱾ ᱟᱨ ᱫᱮᱞᱟ ᱵᱚᱱ ᱡᱟᱹᱥᱛᱤ ᱰᱮᱨᱤ ᱵᱟᱝ ᱠᱟᱛᱮ ᱟᱨᱦᱚᱸᱧ ᱫᱮᱠᱷᱟᱣ ᱯᱮ ᱛᱟᱵᱚᱱ ᱦᱟᱸᱜ᱾ ᱟᱨ ᱛᱮᱦᱮᱧ ᱫᱚ ᱦᱟᱸᱜ ᱵᱟᱨᱭᱟ ᱦᱟᱸᱜ ᱤᱧ ᱫᱮᱠᱷᱟᱣ ᱯᱮ ᱛᱟᱵᱚᱱ ᱦᱟᱸᱜ᱾ ᱛᱮᱦᱮᱧ ᱫᱚ ᱢᱤᱫᱴᱟᱝ ᱥᱟᱭᱮᱱᱥ ᱯᱟᱨᱠ ᱟᱨ ᱱᱚᱣᱟ ᱫᱚ ᱦᱟᱸᱜ ᱦᱩᱭᱩᱜ ᱠᱟᱱᱟ ᱪᱤᱞᱰᱨᱮᱱ ᱯᱟᱨᱠ᱾ ᱦᱮᱸ, ᱪᱤᱞᱰᱨᱮᱱ ᱯᱟᱨᱠ᱾ ᱟᱨ ᱱᱟᱦᱟᱜ ᱥᱟᱭᱮᱱᱥ ᱯᱟᱨᱠ ᱛᱟᱵᱚᱱ ᱫᱮᱠᱷᱟᱣ ᱯᱮ ᱦᱟᱸᱜ᱾ ᱫᱮᱞᱟ ᱵᱚᱱ ᱟᱨ ᱚᱱᱛᱮ ᱵᱚ ᱵᱷᱤᱰᱤᱭᱳ ᱵᱚ ᱞᱟᱦᱟ ᱞᱮᱜᱮ᱾ ᱫᱮᱞᱟ ᱵᱚᱱ᱾ ᱱᱤᱛᱚᱜ ᱫᱚ ᱛᱟᱵᱚᱱ ᱦᱟᱸᱜ ᱞᱟᱦᱟ ᱥᱮᱫ ᱤᱧ ᱪᱟᱞᱟᱜ ᱠᱟᱱᱟ ᱵᱟᱹᱭ ᱵᱟᱹᱭ ᱛᱮ᱾ ᱵᱚᱛᱚᱨ ᱫᱚ ᱵᱩᱡᱷᱟᱹᱜ ᱠᱟᱱᱟ, ᱧᱩᱨ ᱮᱢᱟᱱᱚᱜ ᱟᱹᱧ ᱢᱮᱱᱮᱫ ᱟᱹᱧ, ᱩᱱᱟᱹᱜ ᱢᱟᱱᱮ ᱢᱚᱴᱟ ᱧᱚᱜ ᱜᱤᱭᱟᱹᱧ ᱥᱮ ᱛᱟᱵᱚᱱ᱾ ᱟᱫᱚ ᱚᱱᱟ ᱞᱮᱵᱮᱫ ᱠᱚᱦᱚᱸ ᱤᱭᱟᱹ ᱜᱤᱧ ᱵᱩᱡᱷᱟᱹᱣᱮᱫᱼᱟ, ᱦᱮᱸ᱾ ᱟᱹᱰᱤ ᱠᱚᱥᱴᱚ ᱵᱮᱱᱟᱣ ᱦᱩᱭᱩᱜ ᱠᱟᱱᱟ ᱛᱟᱵᱚᱱ, ᱵᱩᱡᱷᱟᱹᱣ ᱪᱮ? ᱜᱚᱴᱟ ᱢᱟᱱᱮ ᱦᱩᱰᱤᱧ ᱦᱩᱰᱤᱧ, ᱢᱟᱱᱮ ᱢᱟᱨᱟᱝ ᱢᱟᱨᱟᱝ ᱦᱚᱲ ᱟᱨ ᱱᱚᱣᱟ ᱦᱩᱰᱤᱧ ᱦᱩᱰᱤᱧ ᱡᱟᱭᱜᱟ ᱨᱮᱢ ᱤᱭᱟᱹ ᱛᱟᱵᱚᱱ᱾ ᱪᱮᱫ ᱞᱮᱠᱟ ᱧᱮᱞᱚᱜ ᱠᱟᱱᱟ, ᱧᱮᱞ ᱯᱮ ᱵᱷᱤᱭᱩ ᱠᱚ, ᱦᱮᱸ᱾ ᱟᱨ ᱱᱚᱛᱮ ᱵᱚᱱ ᱧᱮᱞ ᱯᱮ ᱱᱚᱜᱼᱚᱭ᱾ ᱟᱨ ᱱᱚᱣᱟ ᱫᱚᱠᱚ ᱞᱟᱹᱭᱮᱫ ᱛᱟᱵᱚᱱᱟ ᱦᱟᱸᱜ ᱪᱮᱫ ᱪᱤᱞᱰᱨᱮᱱ ᱯᱟᱨᱠ, ᱦᱮᱸ᱾ ᱟᱨ ᱱᱚᱣᱟ ᱛᱟᱵᱚᱱ ᱪᱤᱞᱰᱨᱮᱱ ᱯᱟᱨᱠ ᱠᱟᱱᱟ᱾ ᱟᱨ ᱱᱚᱛᱮ ᱧᱮᱞᱚᱜ ᱠᱟᱱᱟ ᱢᱚᱱᱫᱤᱨ ᱢᱮᱱᱟᱜ ᱛᱟᱵᱚᱱᱟ, ᱟᱨ ᱢᱚᱱᱫᱤᱨ ᱨᱮᱭᱟᱜ ᱵᱷᱤᱰᱤᱭᱳ ᱫᱚ ᱦᱟᱸᱜ ᱱᱮᱠᱥᱴ ᱯᱟᱨᱴ ᱨᱮᱧ ᱟᱹᱜᱩᱭ ᱛᱟᱵᱚᱱᱟ ᱦᱟᱸᱜ, ᱦᱮᱸ᱾ ᱟᱨ ᱱᱚᱣᱟ ᱡᱟᱦᱟᱸ ᱢᱮᱱᱟᱜ ᱛᱟᱵᱚᱱᱟ, ᱱᱚᱣᱟ ᱫᱚ ᱦᱟᱸᱜ ᱮᱠᱮᱱ ᱠᱮᱢᱯᱟᱥ 1 ᱨᱮ ᱛᱟᱵᱚᱱ ᱯᱟᱲᱟᱜ ᱠᱟᱱᱟ᱾ ᱠᱮᱢᱯᱟᱥ 1 ᱨᱮ, ᱠᱮᱢᱯᱟᱥ 2 ᱨᱮᱭᱟᱜ ᱢᱟ ᱵᱷᱤᱰᱤᱭᱳ ᱦᱟᱸᱜ ᱢᱤᱫᱴᱟᱝ ᱯᱮᱱᱰᱤᱝ ᱨᱮ ᱢᱮᱱᱟᱜᱼᱟ, ᱚᱱᱟ ᱵᱟᱹᱧ ᱟᱹᱜᱩ ᱟᱠᱟᱫ ᱵᱚᱱᱟ ᱛᱟᱵᱚᱱ, ᱵᱟᱹᱧ ᱥᱚᱢᱚᱭ, ᱥᱚᱢᱚᱭ ᱫᱚ ᱢᱚᱛᱞᱚᱵ ᱚᱠᱟ ᱞᱮᱠᱟ ᱞᱟᱹᱭ ᱟᱯᱮᱭᱟ, ᱢᱟᱱᱮ ᱱᱤᱛᱚᱜ ᱛᱟᱵᱚᱱᱟ ᱯᱚᱨᱤᱠᱠᱷᱟ ᱪᱟᱹᱞᱩ ᱠᱟᱱ ᱛᱟᱞᱮᱭᱟ ᱥᱮ, ᱮᱱᱠᱷᱟᱱ ᱫᱚ ᱦᱟᱱᱛᱮ ᱱᱟᱛᱮ ᱫᱟᱬᱟ ᱦᱚᱸ ᱵᱟᱭ ᱜᱟᱱᱚᱜ ᱠᱟᱱᱟ ᱛᱟᱵᱚᱱ᱾ ᱟᱨ ᱡᱩᱫᱤ ᱚᱱᱟᱜᱮ ᱤᱧ ᱦᱚᱸ ᱫᱩᱠ ᱫᱷᱟᱨᱟᱧ ᱵᱩᱡᱷᱟᱹᱣᱮᱫᱼᱟ᱾ ᱟᱨ ᱱᱤᱱᱟᱹᱜ ᱜᱮ ᱛᱟᱵᱚᱱ ᱛᱟᱦᱮᱸ ᱠᱟᱱᱟ ᱟᱞᱮ, ᱪᱮᱫ ᱤᱧ ᱞᱟᱹᱭ ᱟᱵᱤᱱᱟ, ᱠᱤᱥ ᱤᱭᱩᱱᱤᱵᱷᱟᱨᱥᱤᱴᱤ ᱨᱮᱭᱟᱜ ᱠᱮᱢᱯᱟᱥ 1 ᱨᱮᱭᱟᱜ, ᱱᱚᱣᱟ ᱫᱚ ᱦᱩᱭᱩᱜ ᱠᱟᱱᱟ ᱪᱤᱞᱰᱨᱮᱱ ᱯᱟᱨᱠ᱾ ᱟᱨ ᱱᱤᱛᱚᱜ ᱪᱟᱞᱟᱜ ᱟᱵᱚ ᱦᱟᱸᱜ ᱥᱟᱭᱮᱱᱥ ᱯᱟᱨᱠ, ᱦᱮᱸ, ᱫᱮᱞᱟ ᱵᱚᱱ᱾ ᱚᱱᱟ ᱠᱚᱫᱚ ᱧᱮᱞ ᱠᱟᱜ ᱯᱮ ᱪᱮᱫ ᱞᱮᱠᱟ ᱢᱮᱱᱟᱜᱼᱟ ᱱᱚᱜᱼᱚ ᱱᱚᱝᱠᱟ᱾ ᱟᱨ ᱱᱤᱛᱚᱜ ᱫᱚ ᱛᱟᱵᱚᱱ ᱦᱟᱸᱜ ᱵᱷᱤᱰᱤᱭᱳ ᱠᱚ ᱵᱮᱱᱟᱣ ᱵᱟᱲᱟ ᱠᱟᱛᱮ ᱱᱤᱛᱚᱜ ᱫᱚ ᱦᱟᱸᱜ ᱵᱟᱹᱭ ᱵᱟᱹᱭ ᱛᱤᱧ ᱚᱰᱚᱠᱚᱜ ᱠᱟᱱᱟ ᱛᱟᱵᱚᱱ᱾ ᱱᱤᱛᱚᱜ ᱫᱚᱧ ᱪᱟᱞᱟᱜ ᱠᱟᱱᱟ ᱦᱟᱸᱜ ᱪᱮᱫ ᱥᱟᱭᱮᱱᱥ ᱯᱟᱨᱠ᱾ ᱟᱨ ᱫᱮᱞᱟ ᱵᱚᱱ ᱱᱤᱛᱚᱜ ᱫᱚ ᱦᱟᱸᱜ ᱥᱟᱭᱮᱱᱥ ᱯᱟᱨᱠ ᱨᱮᱜᱮᱧ ᱫᱮᱠᱷᱟᱣ ᱵᱮᱱᱟ ᱛᱟᱵᱚᱱ ᱦᱟᱸᱜ᱾ ᱟᱨ ᱱᱚᱣᱟ ᱠᱚᱨᱮ ᱦᱚᱸ ᱠᱟᱹᱡ ᱵᱚᱛᱚᱨ ᱫᱷᱟᱨᱟ ᱵᱩᱡᱷᱟᱹᱜ ᱠᱟᱱᱟ ᱛᱟᱵᱚᱱ, ᱢᱟᱱᱮ ᱥᱟᱨ ᱠᱚ ᱚᱱᱟ ᱢᱟᱱᱮ ᱚᱯᱷᱤᱥ ᱥᱩᱨ ᱠᱟᱱᱟ ᱥᱮ, ᱮᱱᱠᱷᱟᱱ ᱫᱚ ᱡᱟᱹᱥᱛᱤ ᱦᱚᱸ ᱚᱱᱟ ᱵᱷᱤᱰᱤᱭᱳ ᱠᱚᱫᱚ ᱦᱟᱸᱜ ᱩᱱᱟᱹᱜ ᱫᱚ ᱡᱩᱫᱤ ᱵᱮᱥ ᱞᱟᱹᱜᱤᱫ ᱵᱟᱹᱧ ᱟᱹᱜᱩᱭ ᱛᱟᱵᱚᱱᱟ ᱦᱟᱸᱜ ᱞᱟᱹᱭᱟᱹᱧ ᱯᱮ᱾ ᱟᱨ ᱛᱟᱵᱚᱱ ᱱᱟᱛᱮ ᱡᱟᱦᱟᱸ ᱪᱟᱞᱟᱣᱮᱱᱟ ᱚᱱᱟ ᱦᱚᱨ ᱫᱚ ᱦᱟᱸᱜ ᱛᱟᱵᱚᱱ ᱦᱩᱭᱩᱜ ᱠᱟᱱᱟ ᱢᱮᱰᱤᱠᱮᱞ ᱟᱨ ᱚᱱᱟ ᱪᱮᱫ ᱠᱚ ᱞᱟᱹᱭᱟ ᱱᱤᱭᱩ ᱮᱠᱟᱰᱮᱢᱤ ᱵᱤᱞᱰᱤᱝ, ᱡᱟᱦᱟᱸ ᱠᱚᱫᱚ ᱫᱚᱥᱚᱢ ᱯᱞᱟᱱ ᱟᱨ ᱚᱸᱰᱮ ᱠᱞᱟᱥ ᱟᱠᱚ, ᱦᱮᱸ᱾ ᱚᱱᱟ ᱠᱚᱫᱚ ᱛᱟᱵᱚᱱ ᱚᱱᱟ ᱚᱯᱷᱤᱥ ᱠᱚ ᱛᱟᱵᱚᱱ ᱢᱮᱱᱟᱜᱼᱟ ᱱᱚᱰᱮ ᱫᱚ ᱦᱟᱸᱜ, ᱢᱟᱱᱮ ᱠᱚᱢᱯᱤᱭᱩᱴᱟᱨ ᱞᱮᱵ ᱠᱚ ᱟᱨ ᱢᱟᱨᱟᱝ ᱢᱟᱨᱟᱝ ᱚᱯᱷᱤᱥ ᱛᱟᱵᱚᱱ ᱱᱚᱰᱮ ᱫᱚ ᱢᱮᱱᱟᱜᱼᱟ ᱱᱚᱛᱮ ᱦᱟᱸᱜ ᱱᱚᱜᱼᱚ ᱱᱚᱝᱠᱟ᱾ ᱟᱨ ᱱᱚᱣᱟ ᱠᱚ ᱞᱟᱹᱭ ᱛᱟᱵᱚᱱᱟ ᱱᱚᱣᱟ ᱫᱚ ᱥᱟᱭᱮᱱᱥ ᱯᱟᱨᱠ ᱛᱟᱵᱚᱱ, ᱦᱮᱸ᱾ ᱥᱟᱭᱮᱱᱥ ᱯᱟᱨᱠ᱾ ᱫᱮᱞᱟ ᱦᱟᱸᱜ ᱛᱚ ᱢᱟᱲᱟᱝ ᱥᱮᱫ ᱵᱚ ᱪᱟᱞᱟᱜᱼᱟ, ᱪᱮᱫ ᱞᱮᱠᱟ ᱵᱩᱡᱷᱟᱹᱜ ᱠᱟᱱᱟ ᱯᱟᱛᱚ ᱱᱤᱦᱟᱹᱛ ᱵᱟᱲᱟᱭ ᱦᱚᱪᱚᱧ ᱯᱮ, ᱦᱮᱸ᱾ ᱫᱮᱞᱟ ᱦᱟᱸᱜ ᱵᱚᱞᱚ ᱦᱩᱭ ᱠᱟᱱᱟ ᱛᱟᱵᱚᱱ ᱦᱟᱸᱜ ᱥᱟᱭᱮᱱᱥ ᱯᱟᱨᱠ᱾ ᱱᱚᱜᱼᱚ ᱱᱚᱝᱠᱟ ᱧᱮᱞᱚᱜ ᱢᱮ ᱥᱟᱭᱮᱱᱥ ᱯᱟᱨᱠ ᱫᱚ ᱱᱚᱜᱼᱚ ᱱᱚᱝᱠᱟ ᱧᱮᱞ ᱛᱟᱵᱚᱱ, ᱦᱮᱸ᱾ ᱟᱨ ᱡᱩᱫᱤ ᱵᱷᱤᱰᱤᱭᱳ ᱠᱚ ᱵᱮᱥ ᱯᱮ ᱵᱩᱡᱷᱟᱹᱣ ᱛᱟᱵᱚᱱ, ᱱᱤᱭᱟᱹ ᱛᱮᱧ ᱵᱟᱲᱟᱭ ᱦᱚᱪᱚᱧ ᱯᱮ ᱦᱟᱸᱜ᱾ ᱟᱨ ᱫᱮᱞᱟ ᱵᱚᱱ ᱢᱟᱲᱟᱝ ᱥᱮᱫ ᱪᱟᱞᱟᱣ ᱞᱮᱱ ᱜᱮ᱾ ᱛᱟᱵᱚᱱ ᱱᱤᱛᱚᱜ ᱫᱚ ᱯᱷᱟᱭᱱᱟᱞᱤ ᱥᱮᱴᱮᱨ ᱦᱩᱭ ᱠᱟᱱᱟ ᱦᱟᱸᱜ, ᱞᱟᱹᱭ ᱠᱮᱫ ᱵᱤᱱ ᱛᱟᱵᱚᱱᱟ ᱥᱟᱭᱮᱱᱥ ᱯᱟᱨᱠ ᱨᱮ ᱢᱤᱱᱟᱹᱧᱟ ᱱᱤᱛᱚᱜ ᱫᱚ ᱦᱟᱸᱜ, ᱥᱟᱭᱮᱱᱥ ᱯᱟᱨᱠ ᱨᱮ ᱢᱤᱱᱟᱹᱧᱟ ᱛᱟᱵᱚᱱ᱾ ᱟᱨ ᱱᱚᱣᱟ ᱫᱚ ᱦᱟᱸᱜ ᱟᱞᱮ ᱪᱤᱞᱰᱨᱮᱱ ᱯᱟᱨᱠ ᱟᱨ ᱥᱟᱭᱮᱱᱥ ᱯᱟᱨᱠ ᱫᱚ ᱦᱟᱸᱜ ᱮᱠᱪᱩᱭᱮᱞᱤ ᱯᱩᱨᱟᱹ ᱵᱷᱤᱲᱟᱹ ᱵᱷᱤᱲᱟᱹ ᱨᱮᱜᱮ ᱢᱮᱱᱟᱜ ᱛᱟᱵᱚᱱᱟ, ᱥᱩᱨ ᱥᱩᱨ ᱨᱮᱜᱮ ᱢᱮᱱᱟᱜᱼᱟ᱾ ᱟᱨ ᱢᱟᱱᱮ ᱦᱟᱸᱰᱮ ᱫᱚ ᱚᱯᱮᱠᱷᱟ ᱱᱚᱰᱮ ᱫᱚ ᱟᱨᱦᱚᱸ ᱠᱤᱪᱷᱩ ᱵᱮᱥ ᱫᱷᱟᱨᱟ ᱵᱩᱡᱷᱟᱹᱜ ᱛᱟᱵᱚᱱ ᱧᱚᱜ, ᱱᱚᱝᱠᱟ ᱧᱮᱞ ᱫᱟᱲᱮᱭᱟᱜ ᱠᱟᱱᱟ ᱯᱮ ᱱᱚᱝᱠᱟ ᱦᱟᱸᱜ᱾ ᱟᱨ ᱡᱩᱫᱤ ᱦᱟᱸᱜ ᱵᱷᱤᱰᱤᱭᱳ ᱵᱮᱥ ᱯᱮ ᱵᱩᱡᱷᱟᱹᱣ ᱛᱟᱵᱚᱱᱟ, ᱱᱤᱭᱟᱹ ᱛᱤᱧ ᱵᱟᱲᱟᱭ ᱦᱚᱪᱚᱧ ᱯᱮ᱾ ᱟᱨ ᱡᱟᱹᱥᱛᱤ ᱫᱚ ᱦᱟᱸᱜ ᱞᱟᱴᱟ ᱞᱟᱴᱟ ᱢᱟᱱᱮ ᱚᱠᱟ ᱞᱮᱠᱟ ᱟᱹᱰᱤ ᱫᱤᱱ ᱦᱩᱭᱱᱟ ᱥᱮ, ᱮᱱᱠᱷᱟᱱ ᱦᱮᱡ ᱵᱟᱞᱮ ᱦᱮᱡ ᱵᱟᱲᱟ ᱟᱠᱟᱱ ᱛᱟᱦᱮᱸᱫ, ᱛᱚ ᱱᱚᱜᱼᱚ ᱱᱚᱝᱠᱟ ᱢᱟᱱᱮ ᱩᱱᱟᱹᱜ ᱤᱧ ᱛᱚ ᱦᱤᱡᱩᱜ ᱠᱟᱱᱟ ᱦᱟᱸᱜ ᱟᱹᱰᱤ ᱩᱱᱟᱹᱜ ᱫᱤᱱ ᱯᱚᱨᱮ ᱦᱟᱸᱜ᱾ ᱟᱨ ᱱᱚᱣᱟ ᱛᱟᱵᱚᱱ ᱪᱮᱫ ᱞᱮᱠᱟ ᱯᱮ ᱧᱮᱞ ᱵᱩᱡᱷᱟᱹᱣᱮᱫᱼᱟ, ᱪᱮᱫ ᱞᱮᱠᱟ ᱵᱟᱝᱟ ᱛᱟᱵᱚᱱ ᱱᱤᱦᱟᱹᱛ ᱵᱟᱲᱟᱭ ᱦᱚᱪᱚᱧ ᱯᱮ᱾ ᱟᱨ ᱡᱩᱫᱤ ᱦᱟᱸᱜ ᱵᱮᱥ ᱯᱮ ᱵᱩᱡᱷᱟᱹᱣ ᱛᱟᱵᱚᱱ, ᱵᱟᱨ ᱵᱟᱨ ᱤᱧ ᱢᱮᱛᱟ ᱯᱮ ᱠᱟᱱᱟ, ᱵᱷᱤᱰᱤᱭᱳ ᱛᱟᱵᱚᱱ ᱟᱯᱮ ᱢᱩᱪᱟᱹᱫ ᱫᱷᱟᱹᱵᱤᱡ ᱧᱮᱞ ᱯᱮ, ᱡᱚᱛᱚ ᱯᱮ ᱴᱷᱤᱠᱟᱹᱭᱟ ᱛᱟᱵᱚᱱ ᱦᱟᱸᱜ, ᱦᱮᱸ ᱞᱟ᱾ ᱟᱨ ᱡᱟᱦᱟᱸ ᱠᱚᱯᱮ ᱧᱮᱞ ᱟᱠᱟᱫ ᱛᱟᱵᱚᱱ ᱱᱚᱣᱟ ᱢᱟᱲᱟᱝ ᱨᱮᱯᱮ ᱦᱮᱡ ᱵᱟᱲᱟ ᱟᱠᱟᱱᱟ, ᱟᱯᱮ ᱱᱤᱦᱟᱹᱛ ᱜᱮ ᱠᱚᱢᱮᱱᱴ ᱯᱮ ᱛᱟᱵᱚᱱ, ᱵᱟᱝ ᱫᱟᱫᱟ ᱱᱚᱣᱟ ᱫᱚᱞᱮ ᱧᱮᱞ ᱟᱠᱟᱫ ᱜᱮᱭᱟ, ᱟᱨ ᱠᱤᱪᱷᱩ ᱱᱟᱣᱟ ᱱᱟᱣᱟ ᱡᱤᱱᱤᱥ ᱫᱮᱠᱷᱟᱣ ᱟᱞᱮ ᱯᱮ, ᱚᱱᱟ ᱦᱚᱸᱧ ᱫᱮᱠᱷᱟᱣ ᱯᱮ ᱛᱟᱵᱚᱱ᱾ ᱟᱨ ᱛᱟᱵᱚᱱ ᱱᱚᱣᱟ ᱯᱚᱨᱮ ᱡᱟᱦᱟᱸᱭ ᱜᱮ ᱟᱨ ᱠᱚᱢᱮᱱᱴ ᱧᱚᱜ ᱠᱚ, ᱵᱟᱝ ᱫᱟᱫᱟ ᱱᱚᱣᱟ ᱯᱚᱨᱮ ᱱᱚᱰᱮ ᱪᱟᱞᱟᱜ ᱢᱮ, ᱠᱤᱥ ᱵᱷᱤᱛᱟᱹᱨ ᱨᱮᱭᱟᱜ ᱦᱩᱭ ᱠᱚᱜ, ᱵᱟᱝ ᱠᱤᱴ ᱵᱷᱤᱛᱟᱹᱨ ᱨᱮᱭᱟᱜ ᱦᱩᱭ ᱠᱚᱜ, ᱚᱱᱟ ᱫᱚ ᱦᱟᱸᱜ ᱡᱚᱛᱚ ᱤᱧ ᱟᱹᱜᱩ ᱟᱯᱮ ᱛᱟᱵᱚᱱ ᱦᱟᱸᱜ ᱱᱤᱦᱟᱹᱛ ᱜᱮ᱾ ᱚᱱᱟ ᱵᱷᱤᱰᱤᱭᱳ ᱟᱹᱜᱩ ᱞᱟᱹᱜᱤᱫ ᱪᱮᱥᱴᱟᱭ ᱛᱟᱵᱚᱱ, ᱠᱩᱨᱩᱢᱩᱴᱩᱧ ᱪᱷᱩᱴᱟᱹᱣᱟ ᱤᱧ ᱦᱚᱸ᱾ ᱟᱨ ᱡᱩᱫᱤ ᱵᱷᱤᱰᱤᱭᱳ ᱵᱮᱥ ᱯᱮ ᱵᱩᱡᱷᱟᱹᱣ ᱛᱟᱵᱚᱱᱟ, ᱱᱤᱦᱟᱹᱛ ᱜᱮ ᱞᱟᱭᱤᱠ ᱢᱟ, ᱠᱚᱢᱮᱱᱴ ᱢᱟ ᱛᱟᱵᱚᱱ, ᱥᱮᱭᱟᱨ ᱢᱟ ᱛᱟᱵᱚᱱ, ᱟᱨ ᱱᱤᱦᱟᱹᱛ ᱚᱱᱟ ᱥᱟᱵᱥᱠᱨᱟᱭᱤᱵ ᱠᱟᱜ ᱛᱟᱵᱚᱱ ᱡᱟᱦᱟᱸᱭ ᱜᱮ ᱱᱟᱣᱟ ᱠᱚ ᱦᱮᱡ ᱟᱠᱟᱱᱟ, ᱦᱮᱸ ᱞᱟ᱾ ᱟᱨ ᱱᱚᱝᱠᱟ ᱛᱟᱵᱚᱱ ᱦᱟᱸᱜ ᱱᱚᱜᱼᱚ ᱱᱚᱝᱠᱟᱧ ᱫᱮᱠᱷᱟᱣᱮᱫ ᱯᱮᱭᱟᱧ ᱢᱟ᱾ ᱟᱨ ᱱᱤᱛᱚᱜ ᱫᱚ ᱦᱟᱸᱜ ᱵᱟᱹᱭ ᱵᱟᱹᱭ ᱛᱮᱧ ᱨᱩᱣᱟᱹᱲ ᱤᱫᱤᱭᱮᱫ ᱛᱟᱵᱚᱱ ᱦᱟᱸᱜ᱾ ᱡᱩᱫᱤ ᱵᱷᱤᱰᱤᱭᱳ ᱠᱚ ᱵᱮᱥ ᱯᱮ ᱵᱩᱡᱷᱟᱹᱣᱮᱫ ᱛᱟᱵᱚᱱᱟ, ᱱᱤᱦᱟᱹᱛ ᱤᱧ ᱵᱟᱲᱟᱭ ᱦᱚᱪᱚᱧ ᱯᱮ᱾ ᱟᱨ ᱫᱮᱞᱟ ᱵᱚᱱ, ᱱᱤᱛᱚᱜ ᱫᱚ ᱦᱟᱸᱜ ᱵᱟᱹᱭ ᱵᱟᱹᱭ ᱛᱮ ᱚᱰᱚᱠ ᱤᱫᱤᱭᱮᱫ ᱛᱟᱵᱚᱱ ᱦᱟᱸᱜ, ᱫᱮᱞᱟ᱾ ᱟᱨ ᱡᱩᱫᱤ ᱦᱟᱸᱜ ᱡᱟᱦᱟᱸᱭ ᱜᱮᱯᱮ ᱱᱟᱣᱟ ᱯᱮ ᱦᱮᱡ ᱟᱠᱟᱱ ᱛᱟᱵᱚᱱ, ᱱᱤᱦᱟᱹᱛ ᱜᱮ ᱵᱟᱲᱟᱭ ᱦᱚᱪᱚᱧ ᱯᱮ ᱪᱮᱫ ᱞᱮᱠᱟ ᱵᱩᱡᱷᱟᱹᱣᱮᱫ ᱯᱮ ᱵᱷᱤᱰᱤᱭᱳ, ᱦᱮᱸ ᱞᱟ᱾ ᱡᱟᱹᱥᱛᱤ ᱟᱨ ᱵᱟᱵᱚ ᱰᱮᱨᱤᱭᱟ, ᱫᱮᱞᱟ ᱵᱚᱱ ᱪᱟᱞᱟᱣ ᱞᱮᱱ ᱜᱮᱵᱚᱱ᱾ ᱛᱚ ᱛᱟᱵᱚᱱ ᱨᱩᱣᱟᱹᱲ ᱨᱩᱣᱟᱹᱲ ᱛᱮᱦᱮᱧ ᱫᱚ ᱟᱨᱦᱚᱸ ᱠᱤᱪᱷᱩᱧ ᱠᱮᱢᱮᱨᱟ ᱤᱫᱤᱭᱮᱫ ᱛᱟᱵᱚᱱ ᱦᱟᱸᱜ, ᱵᱟ ᱠᱤᱪᱷᱩ ᱦᱟᱸᱜ ᱵᱷᱤᱰᱤᱭᱳᱧ ᱵᱮᱱᱟᱣ ᱤᱫᱤᱭᱮᱫ ᱛᱟᱵᱚᱱ ᱦᱟᱸᱜ, ᱪᱮᱫ ᱞᱮᱠᱟ ᱵᱩᱡᱷᱟᱹᱜᱼᱟ ᱧᱮᱞ ᱯᱮ ᱛᱟᱵᱚᱱ ᱱᱚᱜᱼᱚ ᱱᱚᱝᱠᱟ, ᱦᱮᱸ ᱞᱟ᱾ ᱟᱨ ᱛᱟᱵᱚᱱ ᱚᱱᱛᱮ ᱨᱮ ᱜᱮᱥᱴ ᱠᱚ ᱦᱤᱡᱩᱜ ᱠᱟᱱᱟ ᱛᱟᱵᱚᱱ ᱦᱟᱸᱜ, ᱢᱟᱱᱮ ᱜᱮᱥᱴ ᱢᱚᱛᱞᱚᱵ ᱚᱠᱟ ᱞᱮᱠᱟᱱ ᱡᱮ ᱵᱟᱦᱨᱮ ᱫᱤᱥᱚᱢ ᱠᱷᱚᱱᱟᱜ ᱠᱚ ᱦᱮᱡ ᱟᱠᱟᱱᱟ ᱜᱮᱥᱴ ᱦᱟᱸᱜ ᱠᱤᱪᱷᱩ᱾ ᱦᱟᱱᱛᱮ ᱨᱮ ᱢᱮᱱᱟᱜ ᱠᱚᱣᱟ ᱛᱟᱵᱚᱱ ᱦᱟᱸᱜ, ᱩᱱᱠᱩ ᱚᱱᱛᱮ ᱨᱮ᱾ ᱚᱱᱛᱮ ᱪᱟᱞᱟᱜ ᱠᱟᱱᱟ ᱠᱚ ᱛᱟᱵᱚᱱ ᱦᱟᱸᱜ, ᱩᱱᱠᱩ ᱵᱟᱦᱨᱮ ᱫᱤᱥᱚᱢ ᱨᱮᱱ ᱜᱮᱥᱴ ᱠᱚ ᱦᱮᱡ ᱟᱠᱟᱱᱟ᱾ ᱟᱫᱚ ᱛᱟᱵᱚᱱ ᱮᱠᱷᱟᱱ ᱱᱚᱜᱼᱚ ᱱᱚᱝᱠᱟ ᱛᱟᱦᱮᱸᱱᱟ ᱛᱟᱵᱚᱱ ᱠᱤᱥ ᱟᱨ ᱠᱤᱴ ᱤᱭᱩᱱᱤᱵᱷᱟᱨᱥᱤᱴᱤ ᱨᱮᱭᱟᱜ ᱠᱮᱢᱯᱟᱥ 1 ᱨᱮᱭᱟᱜ ᱥᱟᱭᱮᱱᱥ ᱯᱟᱨᱠ ᱟᱨ ᱪᱤᱞᱰᱨᱮᱱ ᱯᱟᱨᱠ ᱛᱟᱵᱚᱱ, ᱦᱮᱸ ᱞᱟ᱾ ᱟᱨ ᱡᱩᱫᱤ ᱪᱮᱫ ᱞᱮᱠᱟ ᱵᱩᱡᱷᱟᱹᱣ ᱟᱵᱚᱱ, ᱤᱧ ᱱᱤᱦᱟᱹᱛ ᱞᱟᱹᱭ ᱦᱚᱪᱚᱧ ᱯᱮ ᱛᱟᱵᱚᱱ, ᱵᱟᱲᱟᱭ ᱦᱚᱪᱚᱧ ᱯᱮ᱾ ᱟᱫᱚ ᱱᱚᱜᱼᱚ ᱱᱚᱝᱠᱟ ᱦᱟᱸᱜ ᱢᱮᱱᱟᱜ ᱛᱟᱵᱚᱱ᱾ ᱟᱨ ᱱᱚᱰᱮ ᱫᱚ ᱦᱟᱸᱜ ᱡᱟᱹᱥᱛᱤ ᱫᱚ, ᱱᱚᱰᱮ ᱫᱚ ᱡᱟᱹᱥᱛᱤ ᱠᱟᱛᱮ ᱫᱚ ᱦᱟᱸᱜ ᱯᱨᱟᱭᱢᱟᱨᱤ ᱜᱤᱫᱽᱨᱟᱹ ᱠᱚ ᱟᱹᱜᱩ ᱠᱚᱣᱟ, ᱟᱨ ᱱᱩᱠᱩ ᱪᱤᱞᱤ, 1 ᱠᱷᱚᱱᱟᱜ 10 ᱠᱞᱟᱥ ᱫᱷᱟᱹᱵᱤᱡ ᱠᱚ ᱟᱹᱜᱩ ᱠᱚᱣᱟ ᱛᱟᱵᱚᱱ ᱱᱚᱰᱮ ᱫᱚ ᱡᱟᱹᱥᱛᱤ ᱠᱟᱛᱮ ᱫᱚ᱾ ᱟᱨ ᱦᱟᱸᱜ ᱮᱴᱟᱜ ᱠᱚᱫᱚ ᱚᱱᱠᱟ ᱦᱟᱸᱜ ᱵᱟᱠᱚ, ᱮᱴᱟᱜ ᱠᱚᱫᱚ ᱢᱚᱛᱞᱚᱵ ᱡᱚᱛᱚ ᱢᱟᱨᱟᱝ ᱢᱟᱨᱟᱝ ᱜᱮᱭᱟ ᱥᱮ, ᱟᱨ ᱮᱴᱟᱜ ᱠᱚᱫᱚ ᱟᱹᱜᱩ ᱨᱮᱭᱟᱜ ᱫᱚᱨᱠᱟᱨ ᱵᱟᱝᱟ᱾ ᱱᱚᱰᱮ ᱫᱚ ᱠᱷᱟᱹᱞᱤ ᱯᱨᱟᱭᱢᱟᱨᱤ ᱯᱞᱟᱥ ᱟᱨ ᱱᱩᱠᱩ 9, 10 ᱠᱷᱚᱱᱟᱜ ᱞᱟᱛᱟᱨ ᱠᱚ ᱡᱟᱦᱟᱸ ᱢᱮᱱᱟᱜ ᱠᱚᱣᱟ ᱦᱟᱸᱜ, ᱩᱱᱠᱩ ᱠᱚ ᱟᱹᱜᱩ ᱠᱚᱣᱟ ᱦᱟᱸᱜ ᱱᱚᱰᱮ ᱫᱚ, ᱦᱮᱸ ᱞᱟ᱾ ᱟᱨ ᱱᱚᱰᱮ ᱢᱟ ᱩᱱᱠᱩ ᱞᱟᱹᱜᱤᱫ ᱜᱮ ᱦᱟᱸᱜ ᱢᱮᱱᱟᱜᱼᱟ ᱛᱟᱵᱚᱱ, ᱟᱞᱮ ᱞᱟᱹᱜᱤᱫ ᱦᱟᱸᱜ ᱵᱟᱹᱱᱩᱜᱼᱟ, ᱟᱞᱮ ᱢᱟ ᱡᱟᱹᱥᱛᱤ ᱞᱮ ᱢᱟᱨᱟᱝ ᱜᱚᱫ ᱮᱱᱟ ᱛᱟᱵᱚᱱ᱾ ᱟᱨ ᱫᱮᱞᱟ ᱵᱚᱱ ᱱᱤᱛᱚᱜ ᱫᱚ ᱦᱟᱸᱜ ᱵᱷᱤᱰᱤᱭᱳ ᱠᱚ ᱵᱮᱱᱟᱣ ᱵᱟᱲᱟ ᱦᱩᱭ ᱠᱟᱛᱮ ᱱᱤᱛᱚᱜ ᱫᱚ ᱦᱟᱸᱜ ᱤᱧ ᱨᱩᱣᱟᱹᱲ ᱤᱫᱤ, ᱱᱤᱛᱚᱜ ᱫᱚ ᱦᱟᱸᱜ ᱨᱩᱣᱟᱹᱲ ᱩᱛᱟᱹᱨᱚᱜ ᱛᱟᱵᱚᱱ᱾ ᱟᱨ ᱡᱩᱫᱤ ᱵᱷᱤᱰᱤᱭᱳ ᱵᱮᱥ ᱵᱩᱡᱷᱟᱹᱜ ᱯᱮ, ᱱᱤᱦᱟᱹᱛ ᱵᱟᱲᱟᱭ ᱦᱚᱪᱚᱧ ᱯᱮ᱾ ᱟᱨ ᱫᱮᱞᱟ ᱵᱚᱱ ᱱᱤᱛᱚᱜ ᱫᱚ ᱦᱟᱸᱜ ᱵᱟᱹᱭ ᱵᱟᱹᱭ ᱛᱮᱧ ᱚᱰᱚᱠ ᱩᱛᱟᱹᱨᱚᱜᱼᱟ᱾ ᱟᱨ ᱪᱮᱫ ᱞᱮᱠᱟᱧ ᱫᱮᱠᱷᱟᱣ ᱯᱮ ᱛᱟᱵᱚᱱᱟ ᱦᱟᱸᱜ, ᱟᱨ ᱫᱮᱞᱟ ᱵᱚᱱ᱾ ᱟᱨ ᱱᱚᱣᱟ ᱫᱚ ᱛᱟᱵᱚᱱ ᱟᱞᱮᱭᱟᱜ ᱢᱟᱨᱟᱝ ᱰᱟᱭᱱᱤᱝ, ᱢᱟᱱᱮ ᱪᱮᱫ ᱞᱮᱠᱟᱧ ᱞᱟᱹᱭ ᱵᱮᱱᱟ, ᱠᱤᱥ ᱠᱮᱢᱯᱟᱥ 1 ᱨᱮᱭᱟᱜ ᱛᱟᱵᱚᱱ ᱱᱚᱣᱟ ᱫᱚ ᱢᱟᱨᱟᱝ ᱰᱟᱭᱱᱤᱝ ᱠᱟᱱᱟ᱾ ᱟᱨ ᱱᱚᱣᱟ ᱰᱟᱭᱱᱤᱝ ᱵᱟᱨᱮ ᱛᱮᱫᱚ ᱦᱟᱸᱜ ᱤᱧ ᱟᱨ ᱢᱤᱫᱴᱟᱝ ᱵᱷᱤᱰᱤᱭᱳ ᱨᱤᱧ ᱟᱹᱜᱩᱭ ᱯᱮᱭᱟ ᱛᱟᱵᱚᱱ᱾ ᱟᱨ ᱛᱮᱦᱮᱧ ᱫᱚ ᱦᱟᱸᱜ ᱢᱟᱱᱮ ᱡᱚᱛᱚ ᱵᱷᱤᱰᱤᱭᱳ ᱫᱚ ᱵᱟᱹᱧ ᱫᱮᱠᱷᱟᱣ ᱯᱮᱭᱟ ᱛᱟᱵᱚᱱ, ᱦᱮᱸ᱾ ᱟᱨ ᱱᱚᱣᱟ ᱰᱟᱭᱱᱤᱝ ᱦᱟᱸᱜ ᱪᱮᱫ, ᱢᱟᱱᱮ ᱛᱤᱱᱟᱹᱜ ᱵᱚᱨᱥᱚ ᱦᱩᱭᱱᱟ ᱛᱟᱵᱚᱱ, ᱟᱨ ᱱᱚᱰᱮ ᱢᱟᱱᱮ ᱚᱠᱟ ᱠᱞᱟᱥ ᱠᱷᱚᱱ ᱚᱠᱟ ᱠᱞᱟᱥ ᱱᱚᱰᱮ ᱫᱟᱠᱟ ᱠᱚ ᱡᱚᱢᱟ, ᱚᱱᱟ ᱦᱚᱸ ᱡᱚᱛᱚᱧ ᱞᱟᱹᱭ ᱟᱯᱮᱭᱟ᱾ ᱟᱨ ᱱᱤᱛᱚᱜ ᱢᱟ ᱦᱟᱸᱜ ᱱᱚᱝᱠᱟ ᱦᱮᱡ ᱮᱱᱟ, ᱵᱟᱹᱭ ᱵᱟᱹᱭ ᱛᱮᱧ ᱪᱟᱞᱟᱣ ᱤᱫᱤᱜ ᱠᱟᱱᱟ᱾ ᱟᱨ ᱱᱚᱣᱟ ᱰᱟᱭᱱᱤᱝ ᱡᱟᱦᱟᱸ ᱯᱮ ᱧᱮᱞᱚᱜ ᱠᱟᱱ ᱛᱟᱵᱚᱱ, ᱱᱚᱣᱟ ᱫᱚ ᱦᱟᱸᱜ ᱢᱟᱱᱮ ᱱᱚᱰᱮ ᱫᱚ ᱢᱟᱱᱮ ᱛᱤᱱᱟᱹᱜ ᱤᱧ ᱞᱟᱹᱭ ᱟᱯᱮᱭᱟ, ᱱᱚᱰᱮ ᱦᱟᱸᱜ ᱢᱟᱱᱮ 10,000 ᱯᱞᱮᱭᱟᱨ ᱱᱚᱰᱮ ᱱᱚᱣᱟ ᱰᱟᱭᱱᱤᱝ ᱵᱷᱤᱛᱤᱨ ᱨᱮᱠᱚ ᱡᱚᱢᱟ, ᱦᱮᱸ᱾ ᱢᱟᱱᱮ ᱢᱤᱫ ᱫᱷᱟᱣ ᱫᱚ ᱵᱟᱠᱚ ᱡᱚᱢᱟ ᱦᱟᱸᱜ, ᱛᱟᱭᱚᱢ ᱢᱟᱲᱟᱝ ᱛᱟᱭᱚᱢ ᱢᱟᱲᱟᱝ ᱠᱚ ᱡᱚᱢᱟ᱾ ᱟᱨ ᱚᱱᱟ ᱵᱷᱤᱰᱤᱭᱳ ᱛᱟᱵᱚᱱ ᱦᱟᱸᱜ ᱯᱚᱨᱮᱧ ᱫᱮᱠᱷᱟᱣ ᱯᱮᱭᱟ ᱛᱟᱵᱚᱱ᱾ ᱟᱨ ᱱᱚᱣᱟ ᱵᱷᱤᱰᱤᱭᱳ ᱨᱮ ᱵᱟᱨᱮ ᱛᱮᱫᱚ ᱦᱟᱸᱜ ᱤᱧ ᱢᱟᱱᱮ ᱥᱮᱯᱟᱨᱮᱴ ᱟᱹᱜᱩᱭᱟᱹᱧ ᱛᱟᱵᱚᱱ ᱦᱟᱸᱜ, ᱯᱟᱨᱥᱚᱱᱟᱞ ᱜᱮ ᱟᱹᱜᱩᱭᱟᱹᱧ, ᱦᱮᱸ᱾ ᱟᱨ ᱫᱮᱞᱟ ᱵᱚᱱ ᱱᱤᱛᱚᱜ ᱫᱚ ᱢᱟᱲᱟᱝ ᱥᱮᱫ ᱵᱚᱱ ᱪᱟᱞᱟᱣ ᱞᱮᱱ ᱜᱮ᱾ ᱟᱨ ᱱᱤᱛᱚᱜ ᱫᱚ ᱛᱟᱵᱚᱱ ᱦᱟᱸᱜ ᱤᱧ ᱨᱩᱣᱟᱹᱲ ᱢᱟ ᱨᱩᱣᱟᱹᱲ ᱠᱟᱹᱱᱟᱹᱧ, ᱟᱫᱚ ᱦᱟᱸᱜ ᱱᱚᱰᱮᱧ ᱧᱟᱢ ᱠᱮᱫ ᱠᱚᱣᱟ ᱩᱱᱠᱩ ᱢᱤᱴᱤ ᱢᱟᱹᱭ ᱛᱟᱠᱚ ᱠᱚ ᱦᱟᱸᱜ ᱠᱚ, ᱢᱟᱱᱮ ᱱᱟᱣᱟ ᱢᱤᱴᱤ ᱢᱟᱹᱭ ᱛᱟᱠᱚ ᱠᱚ ᱦᱟᱸᱜ ᱠᱚ ᱮᱰᱢᱤᱥᱚᱱ ᱠᱟᱛᱮ ᱦᱟᱸᱜ ᱱᱤᱛᱚᱜ ᱫᱚᱠᱚ ᱵᱚᱞᱚᱱ ᱠᱟᱱᱟ, ᱵᱤᱞᱰᱤᱝ ᱥᱮᱫ ᱦᱟᱸᱜ ᱠᱚ ᱤᱫᱤᱭᱮᱫ ᱠᱚᱣᱟ ᱡᱚᱛᱚ ᱦᱟᱸᱜ ᱥᱟᱨ ᱢᱮᱰᱟᱢ ᱠᱚ ᱢᱮᱥᱟ ᱠᱟᱛᱮ ᱦᱟᱸᱜ᱾ ᱟᱨ ᱫᱮᱞᱟ ᱵᱚᱱ ᱦᱟᱸᱜ ᱱᱚᱝᱠᱟ ᱜᱤᱧ ᱫᱮᱠᱷᱟᱣ ᱯᱮᱭᱟ ᱛᱟᱵᱚᱱ ᱱᱚᱜᱼᱚ ᱱᱚᱝᱠᱟ ᱦᱟᱸᱜ᱾ ᱟᱨ ᱱᱚᱣᱟ ᱠᱮᱢᱯᱟᱥ ᱠᱚ ᱯᱮ ᱧᱮᱞ ᱟᱠᱟᱫ ᱜᱮᱭᱟ, ᱫᱮᱠᱷᱟᱣ ᱠᱟᱜ ᱯᱮᱭᱟ ᱛᱟᱵᱚᱱ ᱦᱟᱸᱜ᱾ ᱟᱨ ᱡᱩᱫᱤ ᱦᱟᱸᱜ ᱵᱟᱹᱧ ᱫᱮᱠᱷᱟᱣ ᱠᱟᱜ ᱯᱮᱭᱟ ᱦᱟᱸᱜ, ᱫᱚᱲᱦᱟ ᱦᱟᱸᱜ ᱤᱧ ᱫᱮᱠᱷᱟᱣ ᱯᱮᱭᱟ ᱛᱟᱵᱚᱱ᱾ ᱟᱨ ᱫᱮᱞᱟ ᱵᱚᱱ ᱦᱟᱸᱜ ᱱᱤᱛᱚᱜ ᱫᱚ ᱪᱟᱞᱟᱣ ᱞᱮᱱ ᱜᱮ ᱟᱨᱦᱚᱸ᱾ ᱟᱨ ᱱᱤᱛᱚᱜ ᱫᱚ ᱛᱟᱵᱚᱱ ᱦᱟᱸᱜ ᱚᱱᱟ ᱠᱤᱥ ᱤᱭᱩᱱᱤᱵᱷᱟᱨᱥᱤᱴᱤ ᱨᱮᱭᱟᱜ ᱠᱮᱢᱯᱟᱥ 1 ᱨᱮᱭᱟᱜ ᱵᱟᱝ, ᱠᱤᱥ ᱵᱤᱨᱫᱟᱹᱜᱟᱲ ᱨᱮ ᱢᱮᱱᱠᱷᱟᱱ ᱵᱟᱭ ᱵᱷᱩᱞᱩᱜᱼᱟ ᱛᱟᱵᱚᱱ ᱦᱟᱸᱜ᱾ ᱛᱮᱦᱮᱧ ᱡᱟᱦᱟᱸ ᱚᱱᱟ ᱪᱤᱞᱰᱨᱮᱱ ᱯᱟᱨᱠ ᱟᱨ ᱥᱟᱭᱮᱱᱥ ᱯᱟᱨᱠ ᱛᱮᱦᱮᱧ ᱦᱟᱸᱜ ᱵᱷᱤᱰᱤᱭᱳ ᱵᱮᱱᱟᱣ ᱠᱟᱛᱮ ᱦᱟᱸᱜ ᱱᱤᱛᱚᱜ ᱫᱚ ᱦᱟᱸᱜ ᱤᱧ ᱨᱩᱣᱟᱹᱲ ᱮᱱᱟ ᱛᱟᱵᱚᱱ᱾ ᱟᱨ ᱡᱩᱫᱤ ᱦᱟᱸᱜ ᱵᱷᱤᱰᱤᱭᱳ ᱛᱟᱵᱚᱱ ᱢᱩᱪᱟᱹᱫ ᱫᱷᱟᱹᱵᱤᱡ ᱯᱮ ᱧᱮᱞ ᱞᱮᱜᱼᱟ ᱪᱮ ᱵᱟᱯᱮ ᱧᱮᱞ ᱞᱮᱜᱼᱟ, ᱚᱱᱟ ᱵᱟᱹᱧ ᱵᱟᱲᱟᱭᱟ ᱦᱟᱸᱜ᱾ ᱟᱨ ᱡᱩᱫᱤ ᱵᱮᱥ ᱯᱮ ᱵᱩᱡᱷᱟᱹᱣᱮᱫ ᱛᱟᱵᱚᱱ, ᱱᱤᱦᱟᱹᱛ ᱤᱧ ᱞᱟᱹᱭᱟᱹᱧ ᱯᱮ, ᱠᱚᱢᱮᱱᱴ ᱟᱹᱧ ᱯᱮ ᱛᱟᱵᱚᱱ᱾ ᱟᱨ ᱱᱚᱣᱟ ᱯᱚᱨᱮ ᱚᱠᱟᱨᱮ ᱵᱷᱤᱰᱤᱭᱳᱧ ᱟᱹᱜᱩᱭ ᱛᱟᱵᱚᱱᱟ, ᱚᱱᱟ ᱫᱚ ᱟᱯᱮ ᱜᱮ ᱦᱟᱸᱜ ᱰᱤᱥᱟᱭᱤᱰ ᱯᱮ ᱛᱟᱵᱚᱱ᱾ ᱟᱨ ᱱᱤᱦᱟᱹᱛ ᱤᱧ ᱵᱮᱱᱟᱣ ᱞᱟᱹᱜᱤᱫ ᱠᱩᱨᱩᱢᱩᱴᱩᱧ ᱪᱷᱩᱴᱟᱹᱜᱼᱟ ᱛᱟᱵᱚᱱ ᱦᱟᱸᱜ᱾ ᱟᱨ ᱠᱟᱛᱷᱟ ᱦᱩᱭᱩᱜ ᱠᱟᱱᱟ ᱛᱟᱵᱚᱱ, ᱱᱤᱛᱚᱜ ᱫᱚ ᱦᱟᱸᱜ ᱡᱟᱹᱥᱛᱤ ᱦᱟᱸᱜ ᱵᱷᱤᱰᱤᱭᱳ ᱫᱚ ᱦᱟᱸᱜ ᱟᱹᱰᱤ ᱠᱚᱢ ᱠᱚᱢ ᱜᱤᱧ ᱟᱹᱜᱩᱭᱟ ᱛᱟᱵᱚᱱ᱾ ᱪᱮᱫ ᱞᱮᱠᱟ ᱱᱤᱛᱚᱜ ᱫᱚ ᱦᱟᱸᱜ ᱯᱚᱨᱤᱠᱠᱷᱟ ᱛᱤᱧ ᱪᱟᱹᱞᱩ ᱟᱠᱟᱱᱟ, ᱢᱟᱱᱮ ᱤᱧ ᱦᱚᱸ ᱵᱷᱤᱰᱤᱭᱳ ᱵᱮᱱᱟᱣ ᱦᱚᱸ ᱠᱟᱹᱴᱤᱡ ᱠᱚᱥᱴᱚ ᱫᱚᱧ ᱵᱩᱡᱷᱟᱹᱣᱮᱫᱼᱟ ᱛᱟᱵᱚᱱ, ᱡᱮᱦᱮᱛᱩ ᱴᱟᱭᱤᱢ, ᱢᱟᱱᱮ ᱴᱟᱭᱤᱢ ᱢᱟᱱᱛᱮ ᱵᱟᱠᱚ ᱞᱟᱜᱟᱜᱼᱟ, ᱢᱟᱱᱮ ᱴᱟᱭᱤᱢ ᱢᱟ ᱵᱟᱭ ᱱᱚᱥᱴᱚ ᱱᱚᱥᱴᱚ ᱢᱟ, ᱢᱟᱱᱮ ᱦᱤᱡᱩᱜ ᱠᱟᱹᱡ ᱟᱹᱲᱤᱥ ᱫᱷᱟᱨᱟ ᱵᱩᱡᱷᱟᱹᱜ ᱠᱟᱱᱟ ᱛᱟᱵᱚᱱᱟ, ᱡᱮᱦᱮᱛᱩ ᱢᱟᱱᱮ ᱯᱟᱲᱦᱟᱜ, ᱢᱟᱱᱮ ᱠᱤᱪᱷᱩ ᱯᱟᱲᱦᱟᱣ ᱫᱷᱟᱨᱟ ᱦᱩᱭᱩᱜ ᱠᱟᱱᱟ ᱥᱮ᱾ ᱟᱨ ᱤᱧ ᱵᱷᱟᱹᱵᱤᱭᱮᱫ ᱡᱩᱫᱤ ᱯᱚᱨᱤᱠᱠᱷᱟ ᱪᱟᱵᱟ ᱠᱟᱛᱮ ᱫᱚ ᱦᱟᱸᱜ ᱤᱧ ᱯᱩᱨᱟᱹ ᱠᱚᱱᱴᱤᱱᱤᱭᱩ ᱵᱷᱤᱰᱤᱭᱳ ᱟᱹᱜᱩᱭᱟᱹᱧ ᱛᱟᱵᱚᱱ, ᱟᱨ ᱤᱧ ᱦᱟᱸᱜ ᱡᱚᱛᱚ ᱦᱟᱸᱜ ᱤᱧ ᱞᱟᱹᱭ ᱯᱮ ᱛᱟᱵᱚᱱ, ᱦᱮᱸ᱾ ᱟᱨ ᱡᱩᱫᱤ ᱦᱟᱸᱜ ᱵᱷᱤᱰᱤᱭᱳ ᱛᱟᱵᱚᱱ ᱵᱮᱥ ᱛᱮᱯᱮ ᱵᱩᱡᱷᱟᱹᱣᱮᱫ ᱛᱟᱵᱚᱱ, ᱤᱧ ᱱᱤᱦᱟᱹᱛ ᱵᱟᱲᱟᱭ ᱦᱚᱪᱚᱧ ᱯᱮ᱾ ᱟᱨ ᱱᱤᱛᱚᱜ ᱫᱚ ᱦᱟᱸᱜ ᱚᱱᱟ ᱵᱷᱤᱰᱤᱭᱳ ᱵᱟᱲᱟ ᱠᱟᱛᱮ ᱱᱤᱛᱚᱜ ᱫᱚ ᱦᱟᱸᱜ ᱤᱧ ᱨᱩᱣᱟᱹᱲ ᱠᱟᱱ ᱛᱟᱵᱚᱱᱟ ᱦᱟᱸᱜ ᱨᱩᱢ ᱛᱮ᱾ ᱵᱟᱝ, ᱨᱩᱢ ᱛᱮᱫᱚ ᱵᱟᱝ, ᱚᱱᱛᱮ ᱦᱟᱸᱜ ᱤᱧ ᱪᱟᱞᱟᱜ ᱠᱟᱱ ᱛᱟᱵᱚᱱᱟ ᱦᱟᱸᱜ, ᱪᱮᱫ ᱚᱸᱰᱮ ᱢᱟᱨᱪᱤᱝ ᱦᱟᱸᱜ ᱢᱮᱱᱟᱜ ᱛᱟᱵᱚᱱ, ᱟᱨ ᱤᱧ ᱦᱚᱸᱧ ᱢᱮᱥᱟ ᱧᱚᱜ ᱠᱟᱱ ᱛᱟᱵᱚᱱᱟ ᱨᱳᱵᱳ ᱨᱮᱧᱡᱟᱨ ᱴᱤᱢ ᱨᱮ᱾ ᱟᱨ ᱫᱮᱞᱟ ᱵᱚᱱ ᱱᱤᱛᱚᱜ ᱡᱟᱹᱥᱛᱤ ᱵᱟᱝ ᱤᱭᱟᱹ ᱠᱟᱛᱮ ᱦᱟᱸᱜ ᱵᱷᱤᱰᱤᱭᱳ ᱛᱟᱵᱚᱱ ᱱᱚᱰᱮ ᱜᱤᱧ ᱢᱩᱪᱟᱹᱫᱮᱫ ᱛᱟᱵᱚᱱᱟ, ᱦᱮᱸ᱾ ᱟᱨ ᱡᱩᱫᱤ ᱟᱨ ᱯᱮ ᱠᱚᱢᱮᱱᱴ ᱡᱮᱢᱚᱱ ᱱᱤᱭᱟᱹ ᱤᱫᱤ ᱟᱨ ᱤᱧ ᱢᱟᱨᱟᱝ ᱵᱮᱥ ᱵᱮᱥ ᱵᱷᱤᱰᱤᱭᱳ ᱜᱮ᱾ ᱟᱨ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱ᱾ ᱟᱨ ᱫᱮᱞᱟ ᱵᱚᱱ ᱵᱷᱤᱰᱤᱭᱳ ᱢᱩᱪᱟᱹᱫ ᱜᱮ, ᱢᱟ ᱛᱚᱵᱮ ᱥᱟᱱᱟᱢ ᱠᱚ ᱡᱚᱦᱟᱨ᱾